ᱛᱩᱦᱤᱱᱚᱜ ᱟᱵᱚᱱ, ᱛᱩᱦᱤᱱᱚᱜ ᱟᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱩᱦᱤᱱᱚᱜ ᱟᱵᱚᱱ᱾ ᱛᱩᱦᱤᱱᱚᱜ ᱟᱵᱚᱱ, ᱛᱩᱦᱤᱱᱚᱜ ᱟᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱩᱦᱤᱱᱚᱜ ᱟᱵᱚᱱ᱾ ᱵᱟᱹᱲᱤᱡ ᱠᱟᱹᱢᱤ, ᱵᱟᱹᱲᱤᱡ ᱡᱚᱢ ᱧᱩ ᱫᱮᱵᱚᱱ ᱵᱟᱹᱜᱤᱭᱟ᱾ ᱵᱟᱹᱲᱤᱡ ᱠᱟᱹᱢᱤ, ᱵᱟᱹᱲᱤᱡ ᱡᱚᱢ ᱧᱩ ᱫᱮᱵᱚᱱ ᱵᱟᱹᱜᱤᱭᱟ᱾ ᱵᱷᱟᱜᱮ ᱠᱟᱹᱢᱤ, ᱵᱷᱟᱜᱮ ᱡᱚᱢ ᱧᱩ ᱨᱮ ᱫᱮᱵᱚᱱ ᱛᱚᱦᱮᱞᱚᱜᱼᱟ᱾ ᱛᱚᱦᱮᱞᱚᱜ ᱟᱵᱚᱱ, ᱛᱚᱦᱮᱞᱚᱜ ᱟᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱮᱞᱚᱜ ᱟᱵᱚᱱ᱾ ᱛᱚᱦᱮᱞᱚᱜ ᱟᱵᱚᱱ, ᱛᱚᱦᱮᱞᱚᱜ ᱟᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱮᱞᱚᱜ ᱟᱵᱚᱱ᱾ ᱵᱚᱸᱜᱟ ᱠᱟᱹᱢᱤ, ᱢᱟᱨᱟᱝ ᱠᱟᱹᱢᱤ ᱵᱟᱵᱚᱱ ᱟᱹᱲᱤᱥᱚᱜ᱾ ᱛᱮᱦᱮᱧ ᱵᱚᱱ ᱧᱮᱞ ᱠᱮᱫ ᱜᱮᱭᱟ, ᱵᱚᱸᱜᱟ ᱵᱩᱨᱩ ᱦᱩᱭᱱᱟ, ᱦᱮᱸ ᱥᱮ? ᱡᱟᱦᱟᱸ ᱚᱲᱟᱜ ᱦᱚᱲ ᱠᱟᱱᱟ ᱵᱚᱱ, ᱵᱚᱸᱜᱟ ᱵᱩᱨᱩ ᱦᱩᱭᱱᱟ, ᱵᱚᱸᱜᱟ ᱵᱩᱨᱩ ᱡᱚ ᱵᱤᱞᱤ ᱵᱚᱱ ᱮᱢᱟᱜ ᱠᱚᱣᱟ, ᱦᱮᱸ? ᱮᱵᱚᱝ ᱡᱟᱦᱟᱸ ᱵᱟᱥᱛᱩ ᱵᱷᱤᱴᱟᱹ ᱡᱟᱦᱟᱸ ᱠᱟᱱᱟ, ᱡᱟᱦᱟᱸ ᱫᱷᱚᱨᱚᱢ ᱫᱟᱲᱮ, ᱵᱚᱸᱜᱟ ᱥᱤᱸᱫᱩᱨ, ᱦᱮᱸ, ᱫᱷᱚᱨᱚᱢ ᱥᱤᱸᱫᱩᱨ ᱛᱮ ᱚᱱᱟ ᱠᱚᱦᱚᱸ ᱴᱤᱰᱟᱹᱜ ᱠᱟᱛᱮ ᱜᱚᱴᱟ ᱟᱴᱟᱣ ᱛᱚᱞ ᱦᱩᱭᱱᱟ, ᱯᱩᱱᱭᱟ ᱠᱚᱬ ᱵᱟᱥᱛᱩ ᱨᱮᱱᱟᱜ ᱦᱚᱸ, ᱵᱟᱲᱜᱮ ᱨᱮᱱᱟᱜ ᱦᱚᱸ ᱛᱚᱞ ᱟᱴᱟᱣ ᱛᱟᱭᱚᱢ ᱟᱫᱚ ᱢᱩᱪᱟᱹᱫ ᱨᱮ ᱠᱟᱹᱡ ᱱᱮᱦᱚᱨ ᱡᱚᱦᱟᱨ ᱵᱟᱠᱷᱮᱲ ᱛᱟᱞᱟᱛᱮ ᱟᱨ ᱢᱤᱫ ᱫᱷᱟᱣ ᱫᱚᱲᱦᱟ ᱠᱷᱚᱡᱚᱜ ᱠᱟᱱᱟ ᱵᱚᱱ, ᱡᱟᱛᱮ ᱱᱚᱣᱟ ᱵᱟᱥᱛᱩ ᱵᱷᱤᱴᱟᱹ ᱨᱮᱱ ᱡᱟᱦᱟᱸᱭ ᱜᱮ ᱚᱲᱟᱜ ᱦᱚᱲ ᱥᱩᱠ ᱥᱟᱱᱛᱤ ᱨᱮᱵᱚ ᱛᱟᱦᱮᱱ ᱢᱟ᱾ ᱟᱢ ᱜᱮ ᱢᱟᱨᱟᱝ ᱵᱚᱸᱜᱟ, ᱟᱢ ᱜᱮ ᱢᱟᱨᱟᱝ ᱵᱚᱸᱜᱟ, ᱟᱢ ᱜᱮ ᱫᱷᱚᱨᱚᱢ ᱵᱚᱸᱜᱟ, ᱟᱢ ᱜᱮ ᱫᱷᱚᱨᱚᱢ ᱵᱚᱸᱜᱟ, ᱟᱢ ᱜᱮ ᱥᱤᱨᱡᱚᱱᱤᱭᱟᱹ ᱡᱷᱚᱛᱚ ᱠᱷᱚᱱᱟᱜ ᱢᱟᱨᱟᱝ ᱵᱚᱸᱜᱟ, ᱟᱢ ᱜᱮ ᱥᱤᱨᱡᱚᱱᱤᱭᱟᱹ ᱡᱷᱚᱛᱚ ᱠᱷᱚᱱᱟᱜ ᱢᱟᱨᱟᱝ ᱵᱚᱸᱜᱟ᱾ ᱚᱱᱛᱚᱨ ᱡᱤᱣᱤ ᱠᱷᱚᱱ, ᱚᱱᱛᱚᱨ ᱡᱤᱣᱤ ᱠᱷᱚᱱ, ᱟᱢ ᱴᱷᱮᱱ ᱞᱮ ᱱᱮᱦᱚᱨᱚᱜ ᱠᱟᱱ, ᱟᱢ ᱴᱷᱮᱱ ᱞᱮ ᱱᱮᱦᱚᱨᱚᱜ ᱠᱟᱱ, ᱡᱤᱣᱤ ᱯᱮᱨᱮᱡ, ᱡᱤᱣᱤ ᱯᱮᱨᱮᱡ, ᱟᱢ ᱴᱷᱮᱱ ᱞᱮ ᱡᱚᱦᱟᱨᱚᱜ ᱠᱟᱱ, ᱟᱢ ᱴᱷᱮᱱ ᱞᱮ ᱡᱚᱦᱟᱨᱚᱜ ᱠᱟᱱ, ᱡᱚᱦᱟᱨ ᱱᱮᱦᱚᱨ ᱛᱟᱞᱟᱛᱮ, ᱡᱚᱦᱟᱨ ᱱᱮᱦᱚᱨ ᱛᱟᱞᱟᱛᱮ, ᱵᱚᱸᱜᱟ ᱫᱟᱲᱮ ᱞᱮ ᱠᱷᱚᱡᱚᱜ ᱠᱟᱱ, ᱵᱚᱸᱜᱟ ᱫᱟᱲᱮ ᱞᱮ ᱠᱷᱚᱡᱚᱜ ᱠᱟᱱ, ᱫᱮᱱ ᱥᱤᱨᱡᱚᱱᱤᱭᱟᱹ, ᱫᱮᱱ ᱥᱤᱨᱡᱚᱱᱤᱭᱟᱹ, ᱵᱚᱸᱜᱟ ᱫᱟᱲᱮ ᱮᱢᱟᱞᱮ ᱢᱮ, ᱵᱚᱸᱜᱟ ᱫᱟᱲᱮ ᱮᱢᱟᱞᱮ ᱢᱮ᱾ ᱟᱢᱟᱜ ᱦᱚᱭ ᱡᱤᱣᱤ ᱦᱟᱥᱟ ᱦᱚᱲᱢᱚ, ᱟᱢᱟᱜ ᱦᱚᱭ ᱡᱤᱣᱤ ᱦᱟᱥᱟ ᱦᱚᱲᱢᱚ, ᱱᱟᱯᱟᱭ ᱨᱮ ᱫᱚᱦᱚ ᱠᱟᱜ ᱢᱮ, ᱱᱟᱯᱟᱭ ᱨᱮ ᱫᱚᱦᱚ ᱠᱟᱜ ᱢᱮ᱾ ᱟᱢ ᱜᱮ ᱱᱟᱯᱟᱭ ᱨᱮ ᱫᱚᱦᱚ ᱠᱟᱞᱮ ᱢᱮ, ᱟᱢ ᱜᱮ ᱱᱟᱯᱟᱭ ᱨᱮ ᱫᱚᱦᱚ ᱠᱟᱞᱮ ᱢᱮ᱾ ᱵᱟᱠᱷᱮᱲ ᱛᱟᱞᱟᱛᱮ ᱵᱚᱸᱜᱟ ᱫᱟᱲᱮ ᱵᱚᱱ ᱠᱚᱭᱮᱱᱟ᱾ ᱡᱷᱚᱛᱚᱱᱟᱜ ᱡᱟᱦᱟᱸ ᱢᱟᱨᱟᱝ ᱵᱚᱸᱜᱟ ᱵᱩᱨᱩ, ᱡᱟᱦᱟᱸ ᱥᱤᱨᱡᱚᱱᱤᱭᱟᱹ, ᱜᱷᱟᱨᱚᱸᱡᱽ ᱥᱚᱝᱥᱟᱨ ᱨᱮ ᱥᱟᱱᱛᱤ ᱨᱮᱵᱚ ᱛᱟᱦᱮᱱ ᱢᱟ, ᱥᱩᱠ ᱨᱮ ᱥᱟᱱᱛᱤ ᱨᱮᱵᱚ ᱛᱟᱦᱮᱱ ᱢᱟ᱾ ᱡᱟᱦᱟᱸᱭ ᱥᱟᱱᱟᱢᱟᱜ ᱮ ᱥᱤᱨᱡᱚᱱ ᱟᱠᱟᱫᱼᱟ᱾ ᱛᱚᱵᱮ ᱟᱨᱦᱚᱸ ᱪᱚᱞᱚ ᱵᱟᱠᱷᱮᱲ ᱛᱟᱞᱟ ᱛᱮᱵᱚᱱ ᱠᱷᱚᱡᱚᱜᱼᱟ, ᱡᱟᱦᱟᱸᱭ ᱚᱱᱚᱞ ᱵᱚᱸᱜᱟ ᱵᱤᱫᱩ ᱵᱟᱵᱟ ᱪᱟᱸᱫᱟᱱ ᱟᱭᱳ, ᱡᱟᱦᱟᱸ ᱟᱹᱠᱤᱞ ᱫᱤᱥᱟᱹ ᱵᱩᱫᱽᱫᱷᱤ ᱜᱮᱭᱟᱱ ᱠᱤᱱ ᱮᱢᱟ ᱵᱚᱱᱟ, ᱜᱷᱟᱨᱚᱸᱡᱽ ᱥᱚᱝᱥᱟᱨ ᱨᱮ ᱥᱩᱠ ᱥᱟᱱᱛᱤ ᱠᱤᱱ ᱫᱚᱦᱚ ᱵᱚᱱᱟ᱾ ᱡᱟᱦᱟᱸᱭ ᱥᱤᱨᱡᱚᱱᱤᱭᱟᱹ ᱠᱟᱱᱟᱭ, ᱩᱱᱤᱜᱮ ᱥᱟᱱᱟᱢᱟᱜ ᱮ ᱥᱤᱨᱡᱚᱱ ᱟᱠᱟᱫᱼᱟ, ᱩᱱᱤᱜᱮ ᱵᱚᱸᱜᱟ ᱫᱟᱲᱮ ᱦᱚᱸᱭ ᱦᱟᱹᱴᱤᱧ ᱟᱠᱟᱫᱼᱟ, ᱩᱱᱤᱜᱮ ᱨᱤᱢᱤᱞ ᱨᱟᱦᱟᱞᱟ ᱤᱯᱤᱞ ᱥᱟᱱᱟᱢᱟᱜ ᱜᱮ, ᱫᱟᱨᱮ ᱱᱟᱹᱲᱤ ᱪᱮᱬᱮ ᱪᱤᱯᱨᱩᱫ ᱡᱷᱚᱛᱚᱭ ᱥᱤᱨᱡᱚᱱ ᱟᱠᱟᱫ ᱠᱚᱣᱟ ᱩᱱᱤᱜᱮ᱾ ᱩᱱᱤᱜᱮ ᱵᱚᱸᱜᱟ ᱫᱟᱲᱮᱭ ᱦᱟᱹᱴᱤᱧ ᱟᱠᱟᱫᱼᱟ᱾ ᱡᱟᱦᱟᱸ ᱟᱹᱠᱤᱞ ᱫᱤᱥᱟᱹ ᱵᱩᱫᱽᱫᱷᱤ ᱜᱮᱭᱟᱱ ᱵᱚᱸᱜᱟ ᱫᱟᱲᱮ ᱫᱚ ᱚᱱᱚᱞ ᱵᱚᱸᱜᱟ ᱴᱷᱮᱱ ᱧᱟᱢᱚᱜᱼᱟ, ᱡᱟᱦᱟᱸ ᱫᱚ ᱵᱤᱫᱩ ᱵᱟᱵᱟ ᱪᱟᱸᱫᱟᱱ ᱟᱭᱳ ᱠᱟᱱᱟ ᱠᱤᱱ᱾ ᱪᱚᱞᱚ ᱩᱱᱠᱤᱱ ᱴᱷᱮᱱ ᱠᱟᱹᱴᱤᱡ ᱵᱷᱟᱹᱞᱟᱹᱭ ᱵᱚᱱ ᱠᱷᱚᱡᱚᱜᱼᱟ ᱵᱟᱠᱷᱮᱲ ᱛᱟᱞᱟᱛᱮ᱾ ᱡᱚᱦᱟᱨ ᱡᱚᱦᱟᱨ ᱵᱤᱫᱩ ᱵᱟᱵᱟ᱾ ᱡᱚᱦᱟᱨ ᱡᱚᱦᱟᱨ ᱵᱤᱫᱩ ᱵᱟᱵᱟ᱾ ᱡᱚᱦᱟᱨ ᱡᱚᱦᱟᱨ ᱪᱟᱸᱫᱟᱱ ᱟᱭᱳ᱾ ᱡᱚᱦᱟᱨ ᱡᱚᱦᱟᱨ ᱪᱟᱸᱫᱟᱱ ᱟᱭᱳ᱾ ᱟᱹᱵᱤᱱ ᱜᱮ ᱚᱱᱚᱞ ᱵᱚᱸᱜᱟ᱾ ᱟᱹᱵᱤᱱ ᱜᱮ ᱚᱱᱚᱞ ᱵᱚᱸᱜᱟ᱾ ᱟᱹᱵᱤᱱ ᱜᱮ ᱮᱱᱮᱡ ᱥᱮᱨᱮᱧ ᱵᱚᱸᱜᱟ᱾ ᱟᱹᱵᱤᱱ ᱜᱮ ᱮᱱᱮᱡ ᱥᱮᱨᱮᱧ ᱵᱚᱸᱜᱟ᱾ ᱟᱹᱵᱤᱱ ᱜᱮ ᱚᱞ ᱵᱤᱨᱫᱟᱹ ᱜᱩᱱ ᱵᱤᱨᱫᱟᱹ ᱪᱟᱪᱟᱞ ᱠᱤᱱ᱾ ᱟᱹᱵᱤᱱ ᱜᱮ ᱚᱞ ᱵᱤᱨᱫᱟᱹ ᱜᱩᱱ ᱵᱤᱨᱫᱟᱹ ᱪᱟᱪᱟᱞ ᱠᱤᱱ᱾ ᱵᱩᱫᱽᱫᱷᱤ ᱜᱮᱭᱟᱱ ᱮᱢᱟ ᱞᱮᱵᱤᱱ᱾ ᱵᱩᱫᱽᱫᱷᱤ ᱜᱮᱭᱟᱱ ᱮᱢᱟ ᱞᱮᱵᱤᱱ᱾ ᱵᱚᱸᱜᱟ ᱫᱟᱲᱮ ᱮᱢᱟ ᱞᱮᱵᱤᱱ᱾ ᱵᱚᱸᱜᱟ ᱫᱟᱲᱮ ᱮᱢᱟ ᱞᱮᱵᱤᱱ᱾ ᱫᱤᱞ ᱫᱟᱲᱮ ᱮᱢᱟ ᱞᱮᱵᱤᱱ᱾ ᱫᱤᱞ ᱫᱟᱲᱮ ᱮᱢᱟ ᱞᱮᱵᱤᱱ᱾ ᱵᱟᱹᱲᱤᱡᱟᱜ ᱥᱟᱦᱟ ᱠᱟᱛᱮ᱾ ᱵᱟᱹᱲᱤᱡᱟᱜ ᱥᱟᱦᱟ ᱠᱟᱛᱮ᱾ ᱵᱷᱟᱜᱮᱭᱟᱜ ᱟᱯᱱᱟᱨ ᱠᱟᱛᱮ᱾ ᱵᱷᱟᱜᱮᱭᱟᱜ ᱟᱯᱱᱟᱨ ᱠᱟᱛᱮ᱾ ᱵᱷᱟᱜᱮ ᱛᱟᱞᱟ ᱨᱮ ᱫᱚᱦᱚ ᱠᱟᱞᱮ ᱵᱤᱱ᱾ ᱵᱷᱟᱜᱮ ᱛᱟᱞᱟ ᱨᱮ ᱫᱚᱦᱚ ᱠᱟᱞᱮ ᱵᱤᱱ᱾ ᱵᱩᱜᱤ ᱵᱟᱹᱲᱤᱡ ᱩᱨᱩᱢ ᱦᱚᱪᱚ ᱞᱮᱵᱤᱱ᱾ ᱵᱩᱜᱤ ᱵᱟᱹᱲᱤᱡ ᱩᱨᱩᱢ ᱦᱚᱪᱚ ᱞᱮᱵᱤᱱ᱾ ᱨᱟᱹᱥᱠᱟᱹ ᱨᱚᱢᱚᱡᱽ ᱛᱟᱞᱟ ᱨᱮ ᱫᱚᱦᱚ ᱠᱟᱞᱮ ᱵᱤᱱ᱾ ᱨᱟᱹᱥᱠᱟᱹ ᱨᱚᱢᱚᱡᱽ ᱛᱟᱞᱟ ᱨᱮ ᱫᱚᱦᱚ ᱠᱟᱞᱮ ᱵᱤᱱ᱾ ᱟᱹᱠᱤᱞ ᱫᱤᱥᱟᱹ ᱵᱩᱨᱫᱷᱤ ᱜᱮᱭᱟᱱ᱾ ᱟᱹᱠᱤᱞ ᱫᱤᱥᱟᱹ ᱵᱩᱫᱽᱫᱷᱤ ᱜᱮᱭᱟᱱ᱾ ᱱᱟᱯᱟᱭ ᱨᱮ ᱫᱚᱦᱚᱭ ᱛᱟᱞᱮ ᱵᱤᱱ᱾ ᱱᱟᱯᱟᱭ ᱨᱮ ᱫᱚᱦᱚᱭ ᱛᱟᱞᱮ ᱵᱤᱱ᱾ ᱞᱟᱥᱮᱨ ᱨᱮ ᱫᱚᱦᱚᱭ ᱛᱟᱞᱮ ᱵᱤᱱ᱾ ᱞᱟᱥᱮᱨ ᱨᱮ ᱫᱚᱦᱚᱭ ᱛᱟᱞᱮ ᱵᱤᱱ᱾ ᱡᱟᱦᱟᱸ ᱚᱱᱚᱞ ᱵᱚᱸᱜᱟ ᱠᱟᱱᱟ ᱠᱤᱱ, ᱩᱱᱠᱤᱱ ᱴᱷᱮᱱ ᱦᱚᱸ ᱵᱚᱸᱜᱟ ᱫᱟᱲᱮ ᱵᱚᱱ ᱠᱚᱭᱮᱱᱟ᱾ ᱡᱟᱦᱟᱸ ᱟᱹᱠᱤᱞ ᱫᱤᱥᱟᱹ ᱵᱩᱫᱽᱫᱷᱤ ᱜᱮᱭᱟᱱ ᱵᱚᱸᱜᱟ ᱫᱟᱲᱮ ᱟᱵᱚ ᱵᱚᱱ ᱧᱟᱢ ᱢᱟ, ᱟᱵᱚ ᱥᱟᱶ ᱨᱮ ᱛᱟᱦᱮᱱ ᱢᱟ᱾ ᱛᱚᱵᱮ ᱟᱨᱦᱚᱸ ᱪᱚᱞᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ, ᱩᱱᱠᱩ ᱴᱷᱮᱱ ᱵᱚᱸᱜᱟ ᱵᱚᱱ ᱠᱷᱚᱡᱚᱜᱼᱟ᱾ ᱡᱚᱦᱟᱨ ᱜᱚᱸᱥᱟᱭ ᱢᱟᱨᱟᱝ ᱵᱩᱨᱩ ᱡᱟᱦᱮᱨ ᱟᱭᱳ᱾ ᱡᱚᱦᱟᱨ ᱜᱚᱸᱥᱟᱭ ᱢᱟᱨᱟᱝ ᱵᱩᱨᱩ ᱡᱟᱦᱮᱨ ᱟᱭᱳ᱾ ᱢᱚᱬᱮ ᱠᱚ ᱛᱩᱨᱩᱭ ᱠᱚ᱾ ᱢᱚᱬᱮ ᱠᱚ ᱛᱩᱨᱩᱭ ᱠᱚ᱾ ᱟᱯᱮ ᱜᱮ ᱡᱟᱦᱮᱨ ᱵᱚᱸᱜᱟ᱾ ᱟᱯᱮ ᱜᱮ ᱡᱟᱦᱮᱨ ᱵᱚᱸᱜᱟ᱾ ᱟᱯᱮ ᱜᱮ ᱵᱟᱹᱭᱨᱤ ᱴᱮᱠᱟᱣ ᱫᱟᱨᱟᱢ ᱵᱚᱸᱜᱟ᱾ ᱟᱯᱮ ᱜᱮ ᱵᱟᱹᱭᱨᱤ ᱴᱮᱠᱟᱣ ᱫᱟᱨᱟᱢ ᱵᱚᱸᱜᱟ᱾ ᱵᱟᱹᱲᱤᱡ ᱵᱚᱸᱜᱟ ᱵᱟᱹᱭᱨᱤ ᱠᱚ᱾ ᱵᱟᱹᱲᱤᱡ ᱵᱚᱸᱜᱟ ᱵᱟᱹᱭᱨᱤ ᱠᱚ᱾ ᱰᱟᱹᱱ ᱵᱷᱩᱛ ᱡᱩᱜᱤᱱ ᱠᱚ᱾ ᱰᱟᱹᱱ ᱵᱷᱩᱛ ᱡᱩᱜᱤᱱ ᱠᱚ᱾ ᱟᱯᱮ ᱜᱮ ᱴᱮᱠᱟᱣ ᱫᱟᱨᱟᱢ ᱠᱟᱠᱚ ᱯᱮ᱾ ᱟᱯᱮ ᱜᱮ ᱴᱮᱠᱟᱣ ᱫᱟᱨᱟᱢ ᱠᱟᱠᱚ ᱯᱮ᱾ ᱟᱯᱮ ᱜᱮ ᱞᱟᱜᱟ ᱰᱤᱜᱞᱟᱹᱣ ᱠᱟᱠᱚ ᱯᱮ᱾ ᱟᱯᱮ ᱜᱮ ᱞᱟᱜᱟ ᱰᱤᱜᱞᱟᱹᱣ ᱠᱟᱠᱚ ᱯᱮ᱾ ᱟᱯᱮᱭᱟᱜ ᱛᱷᱩᱢ ᱟᱥᱤᱥ ᱛᱮ᱾ ᱟᱯᱮᱭᱟᱜ ᱛᱷᱩᱢ ᱟᱥᱤᱥ ᱛᱮ᱾ ᱡᱤᱣᱤ ᱡᱟᱹᱛᱤ ᱡᱤᱭᱟᱹᱲ ᱛᱟᱦᱮᱸ ᱠᱚᱜ ᱢᱟ᱾ ᱡᱤᱣᱤ ᱡᱟᱹᱛᱤ ᱡᱤᱭᱟᱹᱲ ᱛᱟᱦᱮᱸ ᱠᱚᱜ ᱢᱟ᱾ ᱫᱷᱤᱨᱤ ᱢᱮᱲᱦᱮᱫ᱾ ᱫᱷᱤᱨᱤ ᱢᱮᱲᱦᱮᱫ᱾ ᱦᱚᱲᱢᱚ ᱛᱤ ᱡᱟᱸᱜᱟ ᱛᱟᱦᱮᱸ ᱠᱚᱜ ᱢᱟ᱾ ᱦᱚᱲᱢᱚ ᱛᱤ ᱡᱟᱸᱜᱟ ᱛᱟᱦᱮᱸ ᱠᱚᱜ ᱢᱟ᱾ ᱨᱩᱣᱟᱹ ᱦᱟᱹᱥᱩ ᱫᱩᱠ ᱦᱟᱨᱠᱮᱛ᱾ ᱨᱩᱣᱟᱹ ᱦᱟᱹᱥᱩ ᱫᱩᱠ ᱦᱟᱨᱠᱮᱛ᱾ ᱪᱟᱵᱟ ᱠᱚᱜ ᱢᱟ᱾ ᱪᱟᱵᱟ ᱠᱚᱜ ᱢᱟ᱾ ᱦᱳᱲᱳ ᱪᱟᱣᱞᱮ ᱴᱟᱠᱟ ᱯᱩᱭᱥᱟᱹ᱾ ᱦᱳᱲᱳ ᱪᱟᱣᱞᱮ ᱴᱟᱠᱟ ᱯᱩᱭᱥᱟᱹ᱾ ᱥᱟᱦᱟᱨ ᱠᱚᱜ ᱢᱟ᱾ ᱥᱟᱦᱟᱨ ᱠᱚᱜ ᱢᱟ᱾ ᱡᱷᱚᱛᱚ ᱜᱮ ᱱᱟᱯᱟᱭ ᱨᱮᱞᱮ ᱛᱟᱦᱮᱸ ᱠᱚᱜ ᱢᱟ᱾ ᱡᱷᱚᱛᱚ ᱜᱮ ᱱᱟᱯᱟᱭ ᱨᱮᱞᱮ ᱛᱟᱦᱮᱸ ᱠᱚᱜ ᱢᱟ᱾ ᱥᱩᱠ ᱥᱟᱱᱛᱤ ᱨᱮᱞᱮ ᱛᱟᱦᱮᱸ ᱠᱚᱜ ᱢᱟ᱾ ᱥᱩᱠ ᱥᱟᱱᱛᱤ ᱨᱮᱞᱮ ᱛᱟᱦᱮᱸ ᱠᱚᱜ ᱢᱟ᱾ ᱞᱟᱥᱟᱲᱦᱮᱫ ᱜᱮ ᱜᱚᱰ ᱡᱚᱦᱟᱨ᱾ ᱞᱟᱥᱟᱲᱦᱮᱫ ᱜᱮ ᱜᱚᱰ ᱡᱚᱦᱟᱨ᱾ ᱛᱮᱦᱮᱧ ᱡᱟᱦᱟᱸ ᱡᱟᱦᱮᱨ ᱵᱚᱸᱜᱟ ᱠᱟᱱᱟ ᱵᱚᱱ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱴᱷᱮᱱ ᱦᱚᱸ ᱵᱚᱸᱜᱟ ᱫᱟᱲᱮ ᱵᱚᱱ ᱠᱚᱭᱮᱱᱟ᱾ ᱛᱮᱦᱮᱧ ᱩᱱᱠᱩ ᱜᱮ ᱜᱷᱟᱨᱚᱸᱡᱽ ᱥᱚᱝᱥᱟᱨ ᱥᱩᱠ ᱥᱟᱱᱛᱤ ᱨᱮᱠᱚ ᱫᱚᱦᱚᱭ ᱛᱟᱵᱚᱱᱟ, ᱨᱩᱣᱟᱹ ᱦᱟᱹᱥᱩ ᱵᱟᱠᱚ ᱦᱩᱭ ᱦᱚᱪᱚ ᱟᱵᱚᱱᱟ᱾ ᱛᱚᱵᱮ ᱟᱨᱦᱚᱸ ᱪᱚᱞᱚ, ᱚᱱᱠᱟᱜᱮ ᱡᱟᱦᱟᱸ ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱯᱮᱭᱟ ᱵᱚᱸᱜᱟ ᱵᱩᱨᱩ ᱢᱮᱱᱟᱜ ᱠᱚᱣᱟ, ᱟᱹᱰᱤ ᱠᱚ ᱫᱟᱲᱮ ᱛᱟᱵᱚᱱᱟ᱾ ᱩᱱᱠᱩ ᱴᱷᱮᱱ ᱦᱚᱸ ᱠᱟᱹᱡ ᱵᱚᱸᱜᱟ ᱫᱟᱲᱮ ᱵᱚᱱ ᱠᱷᱚᱡᱚᱜᱼᱟ᱾ ᱡᱟᱦᱟᱸᱭ ᱠᱚᱨᱚᱢ ᱜᱚᱸᱥᱟᱭ ᱛᱩᱞᱩᱡ ᱟᱵᱚ ᱵᱟᱵᱚᱱ ᱠᱚᱨᱢᱚ ᱫᱟᱲᱮᱭᱟᱜᱼᱟ ᱥᱮ ᱵᱟᱵᱚᱱ ᱠᱟᱹᱢᱤ ᱫᱟᱲᱮᱭᱟᱜᱼᱟ, ᱟᱨ ᱡᱟᱦᱟᱸᱭ ᱫᱷᱚᱨᱚᱢ ᱜᱚᱸᱥᱟᱭ ᱠᱟᱱᱟᱭ, ᱩᱱᱤᱜᱮ ᱫᱷᱚᱨᱚᱢ ᱰᱟᱦᱟᱨᱮ ᱩᱫᱩᱜ ᱟᱵᱚᱱᱟ᱾ ᱟᱨ ᱡᱟᱦᱟᱸᱭ ᱞᱤᱴᱟᱹ ᱜᱚᱸᱥᱟᱭ ᱠᱟᱱᱟᱭ, ᱩᱱᱤ ᱞᱤᱴᱟᱹ ᱜᱚᱸᱥᱟᱭ ᱜᱮ ᱛᱮᱦᱮᱧ ᱟᱵᱚ ᱡᱟᱦᱮᱨ ᱵᱚᱸᱜᱟ ᱥᱟᱱᱛᱟᱲ ᱢᱟᱹᱱᱢᱤ ᱫᱚ ᱥᱟᱱᱟᱢ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱞᱤᱴᱟᱹ ᱜᱚᱸᱥᱟᱭᱟᱜ ᱦᱤᱨᱞᱟᱹ ᱨᱮᱜᱮ ᱢᱮᱱᱟᱜ ᱠᱚᱣᱟ᱾ ᱢᱟᱨᱟᱝ ᱵᱩᱨᱩ ᱡᱟᱦᱟᱸᱭ ᱜᱚᱸᱥᱟᱭ ᱠᱟᱱᱟᱭ, ᱢᱟᱨᱟᱝ ᱵᱩᱨᱩ ᱦᱤᱨᱞᱟᱹ ᱨᱮᱜᱮ ᱡᱟᱦᱟᱸ ᱛᱤᱱᱟᱹᱜ ᱠᱚ ᱵᱚᱸᱜᱟ ᱛᱟᱞᱟᱜ ᱦᱟᱯᱲᱟᱢ ᱠᱚ, ᱥᱮ ᱟᱵᱚ ᱫᱤᱱᱟᱹᱢ ᱡᱚᱠᱷᱚᱱ ᱵᱚᱱ ᱵᱚᱸᱜᱟ ᱛᱟᱞᱟᱜᱼᱟ, ᱢᱟᱨᱟᱝ ᱵᱩᱨᱩᱣᱟᱜ ᱦᱤᱨᱞᱟᱹ ᱨᱮᱜᱮ ᱵᱚᱱ ᱪᱟᱞᱟᱜᱼᱟ᱾ ᱢᱮᱱᱠᱷᱟᱱ ᱵᱚᱸᱜᱟ ᱵᱩᱨᱩ ᱡᱟᱦᱟᱸᱭ ᱦᱮᱰ ᱠᱟᱱᱟᱭ, ᱥᱤᱨᱡᱚᱱᱤᱭᱟᱹ ᱫᱚᱭ ᱥᱤᱨᱡᱚᱱ ᱟᱠᱟᱫ ᱠᱚᱣᱟ ᱵᱚᱸᱜᱟ ᱵᱩᱨᱩ ᱠᱚ, ᱫᱷᱩᱲᱤ ᱫᱷᱟᱹᱨᱛᱤ ᱥᱤᱨᱡᱚᱱ ᱟᱠᱟᱫᱼᱟ, ᱢᱮᱱᱠᱷᱟᱱ ᱵᱚᱸᱜᱟ ᱵᱩᱨᱩ ᱡᱟᱦᱟᱸ ᱢᱤᱫᱴᱟᱝ ᱦᱮᱰ ᱮ ᱛᱟᱦᱮᱱᱟ, ᱩᱱᱤ ᱫᱚ ᱞᱤᱴᱟᱹ ᱜᱚᱸᱥᱟᱭ ᱠᱟᱱᱟᱭ᱾ ᱛᱚᱵᱮ ᱪᱚᱞᱚ, ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ ᱴᱷᱮᱱ ᱠᱷᱚᱱ ᱵᱚᱸᱜᱟ ᱵᱚᱱ ᱠᱷᱚᱡᱚᱜᱼᱟ, ᱵᱟᱠᱷᱮᱲ ᱛᱟᱞᱟᱛᱮ ᱱᱚᱣᱟ ᱜᱷᱟᱨᱚᱸᱡᱽ ᱥᱚᱝᱥᱟᱨ ᱨᱮᱱ ᱚᱲᱟᱜ ᱦᱚᱲ ᱠᱚ ᱱᱟᱯᱟᱭ ᱨᱮᱠᱚ ᱛᱟᱦᱮᱱ ᱢᱟ, ᱥᱩᱠ ᱥᱟᱱᱛᱤ ᱨᱮᱠᱚ ᱛᱟᱦᱮᱱ ᱢᱟ, ᱚᱱᱟ ᱞᱟᱹᱜᱤᱫ ᱛᱮ᱾ ᱡᱚᱦᱟᱨ ᱡᱚᱦᱟᱨ ᱠᱚᱨᱚᱢ ᱜᱚᱸᱥᱟᱭ᱾ ᱡᱚᱦᱟᱨ ᱡᱚᱦᱟᱨ ᱠᱚᱨᱚᱢ ᱜᱚᱸᱥᱟᱭ᱾ ᱡᱚᱦᱟᱨ ᱡᱚᱦᱟᱨ ᱫᱷᱚᱨᱚᱢ ᱜᱚᱸᱥᱟᱭ᱾ ᱡᱚᱦᱟᱨ ᱡᱚᱦᱟᱨ ᱫᱷᱚᱨᱚᱢ ᱜᱚᱸᱥᱟᱭ᱾ ᱡᱚᱦᱟᱨ ᱡᱚᱦᱟᱨ ᱞᱤᱴᱟᱹ ᱜᱚᱸᱥᱟᱭ᱾ ᱡᱚᱦᱟᱨ ᱡᱚᱦᱟᱨ ᱞᱤᱴᱟᱹ ᱜᱚᱸᱥᱟᱭ᱾ ᱟᱯᱮᱭᱟᱜ ᱦᱤᱨᱞᱟᱹ ᱨᱮ ᱥᱟᱱᱟᱢ ᱵᱚᱸᱜᱟ ᱵᱩᱨᱩ ᱠᱚ᱾ ᱟᱯᱮᱭᱟᱜ ᱦᱤᱨᱞᱟᱹ ᱨᱮ ᱥᱟᱱᱟᱢ ᱵᱚᱸᱜᱟ ᱵᱩᱨᱩ ᱠᱚ᱾ ᱟᱯᱮᱭᱟᱜ ᱦᱤᱨᱞᱟᱹ ᱨᱮ ᱥᱟᱱᱟᱢ ᱵᱚᱸᱜᱟ ᱫᱟᱲᱮ ᱠᱚ᱾ ᱟᱯᱮᱭᱟᱜ ᱦᱤᱨᱞᱟᱹ ᱨᱮ ᱥᱟᱱᱟᱢ ᱵᱚᱸᱜᱟ ᱫᱟᱲᱮ ᱠᱚ᱾ ᱡᱚᱦᱟᱨ ᱜᱚᱸᱥᱟᱭ ᱡᱚᱦᱟᱨ ᱟᱛᱟᱝ ᱯᱮ᱾ ᱡᱚᱦᱟᱨ ᱜᱚᱸᱥᱟᱭ ᱡᱚᱦᱟᱨ ᱟᱛᱟᱝ ᱯᱮ᱾ ᱱᱮᱦᱚᱨ ᱜᱚᱸᱥᱟᱭ ᱱᱮᱦᱚᱨ ᱟᱸᱡᱚᱢ ᱯᱮ᱾ ᱱᱮᱦᱚᱨ ᱜᱚᱸᱥᱟᱭ ᱱᱮᱦᱚᱨ ᱟᱸᱡᱚᱢ ᱯᱮ᱾ ᱰᱟᱹᱰᱤ ᱠᱩᱧ ᱫᱟᱜ ᱞᱮᱠᱟ ᱢᱚᱱᱮ ᱡᱤᱣᱤ ᱞᱮ ᱥᱟᱯᱷᱟ ᱟᱠᱟᱫ᱾ ᱰᱟᱹᱰᱤ ᱠᱩᱧ ᱫᱟᱜ ᱞᱮᱠᱟ ᱢᱚᱱᱮ ᱡᱤᱣᱤ ᱞᱮ ᱥᱟᱯᱷᱟ ᱟᱠᱟᱫ᱾ ᱞᱳᱵᱷ ᱞᱟᱞᱚᱪ ᱚᱦᱚᱝᱠᱟᱨ ᱡᱚᱵᱽᱨᱟ᱾ ᱞᱳᱵᱷ ᱞᱟᱞᱚᱪ ᱚᱦᱚᱝᱠᱟᱨ ᱡᱚᱵᱽᱨᱟ᱾ ᱢᱚᱱᱮ ᱡᱤᱣᱤ ᱨᱮ᱾ ᱢᱚᱱᱮ ᱡᱤᱣᱤ ᱨᱮ᱾ ᱥᱮᱭᱟᱞᱚᱢ ᱞᱮᱠᱟ᱾ ᱥᱮᱭᱟᱞᱚᱢ ᱞᱮᱠᱟ᱾ ᱟᱞᱚ ᱛᱟᱹᱯᱩᱜ ᱠᱚᱜ ᱢᱟ᱾ ᱟᱞᱚ ᱛᱟᱹᱯᱩᱜ ᱠᱚᱜ ᱢᱟ᱾ ᱵᱟᱝᱞᱮ ᱛᱟᱹᱯᱩᱜ ᱦᱚᱪᱚᱭᱟ᱾ ᱵᱟᱝᱞᱮ ᱛᱟᱹᱯᱩᱜ ᱦᱚᱪᱚᱭᱟ᱾ ᱟᱨ ᱞᱮ ᱥᱟᱦᱟᱭᱮᱫᱟ᱾ ᱟᱨ ᱞᱮ ᱥᱟᱦᱟᱭᱮᱫᱟ᱾ ᱨᱤᱞᱟᱹᱢᱟᱞᱟ ᱯᱩᱸᱰ ᱠᱟᱜᱚᱡᱽ ᱞᱮᱠᱟ᱾ ᱨᱤᱞᱟᱹᱢᱟᱞᱟ ᱯᱩᱸᱰ ᱠᱟᱜᱚᱡᱽ ᱞᱮᱠᱟ᱾ ᱦᱚᱲᱢᱚ ᱪᱩᱨᱤᱛ ᱞᱮ ᱥᱟᱨᱪᱟᱣ ᱟᱠᱟᱫ ᱡᱷᱟᱠ ᱡᱷᱟᱠ᱾ ᱦᱚᱲᱢᱚ ᱪᱩᱨᱤᱛ ᱞᱮ ᱥᱟᱨᱪᱟᱣ ᱟᱠᱟᱫ ᱡᱷᱟᱠ ᱡᱷᱟᱠ᱾ ᱦᱮᱸᱫᱮ ᱵᱟᱝᱞᱮ ᱫᱟᱜ ᱦᱚᱪᱚᱭᱟ᱾ ᱦᱮᱸᱫᱮ ᱵᱟᱝᱞᱮ ᱫᱟᱜ ᱦᱚᱪᱚᱭᱟ᱾ ᱥᱟᱨᱪᱟᱣ ᱨᱮᱜᱮ ᱞᱮ ᱫᱚᱦᱚᱭᱟ᱾ ᱥᱟᱨᱪᱟᱣ ᱨᱮᱜᱮ ᱞᱮ ᱫᱚᱦᱚᱭᱟ᱾ ᱫᱮᱱ ᱜᱚᱸᱥᱟᱭ᱾ ᱫᱮᱱ ᱜᱚᱸᱥᱟᱭ᱾ ᱟᱞᱮᱭᱟᱜ ᱦᱚᱲᱢᱚ ᱩᱢᱩᱞ ᱥᱟᱶᱨᱮ᱾ ᱟᱞᱮᱭᱟᱜ ᱟᱞᱮᱭᱟᱜ ᱦᱚᱲᱢᱚ ᱢᱩᱴ ᱥᱟᱶᱞᱮ᱾ ᱫᱷᱚᱨᱚᱢ ᱵᱚᱸᱜᱟ ᱵᱩᱨᱩ ᱠᱚ ᱛᱟᱦᱮᱸ ᱠᱚᱜ ᱢᱟ᱾ ᱫᱷᱚᱨᱚᱢ ᱵᱚᱸᱜᱟ ᱵᱩᱨᱩ ᱠᱚ ᱛᱟᱦᱮᱸ ᱠᱚᱜ ᱢᱟ᱾ ᱫᱷᱚᱨᱚᱢ ᱵᱚᱸᱜᱟ ᱫᱟᱲᱮ ᱛᱟᱦᱮᱸ ᱠᱚᱜ ᱢᱟ᱾ ᱫᱷᱚᱨᱚᱢ ᱵᱚᱸᱜᱟ ᱫᱟᱲᱮ ᱛᱟᱦᱮᱸ ᱠᱚᱜ ᱢᱟ᱾ ᱚᱲᱟᱜ ᱵᱚᱸᱜᱟ ᱦᱟᱯᱲᱟᱢ ᱠᱚᱠᱚ ᱛᱟᱦᱮᱸ ᱠᱚᱜ ᱢᱟ᱾ ᱚᱲᱟᱜ ᱵᱚᱸᱜᱟ ᱦᱟᱯᱲᱟᱢ ᱠᱚᱠᱚ ᱛᱟᱦᱮᱸ ᱠᱚᱜ ᱢᱟ᱾ ᱵᱟᱹᱲᱤᱡ ᱵᱚᱸᱜᱟ ᱠᱚ᱾ ᱵᱟᱹᱲᱤᱡ ᱵᱚᱸᱜᱟ ᱠᱚ᱾ ᱟᱹᱰᱤ ᱥᱟᱦᱟ ᱨᱮᱠᱚ ᱛᱟᱦᱮᱸ ᱠᱚᱜ ᱢᱟ᱾ ᱟᱹᱰᱤ ᱥᱟᱦᱟ ᱨᱮᱠᱚ ᱛᱟᱦᱮᱸ ᱠᱚᱜ ᱢᱟ᱾ ᱟᱞᱚ ᱠᱚ ᱵᱟᱹᱲᱤᱡ ᱫᱟᱲᱮᱭᱟᱞᱮ ᱢᱟ᱾ ᱟᱞᱚ ᱠᱚ ᱵᱟᱹᱲᱤᱡ ᱫᱟᱲᱮᱭᱟᱞᱮ ᱢᱟ᱾ ᱟᱞᱮ ᱞᱟᱹᱜᱤᱫ᱾ ᱟᱞᱮ ᱞᱟᱹᱜᱤᱫ᱾ ᱥᱟᱱᱛᱟᱲ ᱥᱚᱢᱟᱡᱽ ᱞᱟᱹᱜᱤᱫ᱾ ᱥᱟᱱᱛᱟᱲ ᱥᱚᱢᱟᱡᱽ ᱞᱟᱹᱜᱤᱫ᱾ ᱡᱤᱣᱤ ᱟᱞᱟᱭ ᱛᱮᱞᱮ ᱠᱟᱹᱢᱤᱭᱟ᱾ ᱡᱤᱣᱤ ᱟᱞᱟᱭ ᱛᱮᱞᱮ ᱠᱟᱹᱢᱤᱭᱟ᱾ ᱥᱟᱱᱛᱟᱲ ᱥᱚᱢᱟᱡᱽ ᱞᱮ ᱥᱩᱥᱟᱹᱨ ᱜᱮ ᱛᱟᱞᱮᱭᱟ᱾ ᱥᱟᱱᱛᱟᱲ ᱥᱚᱢᱟᱡᱽ ᱞᱮ ᱥᱩᱥᱟᱹᱨ ᱜᱮ ᱛᱟᱞᱮᱭᱟ᱾ ᱟᱞᱮᱭᱟᱜ ᱜᱷᱟᱨᱚᱸᱡᱽ ᱞᱮ ᱥᱩᱥᱟᱹᱨ ᱜᱮ ᱛᱟᱞᱮᱭᱟ᱾ ᱟᱞᱮᱭᱟᱜ ᱜᱷᱟᱨᱚᱸᱡᱽ ᱞᱮ ᱥᱩᱥᱟᱹᱨ ᱜᱮ ᱛᱟᱞᱮᱭᱟ᱾ ᱜᱷᱟᱨᱚᱸᱡᱽ ᱨᱮ᱾ ᱜᱷᱟᱨᱚᱸᱡᱽ ᱨᱮ᱾ ᱥᱩᱠ ᱥᱟᱱᱛᱤ ᱨᱮᱞᱮ ᱛᱟᱦᱮᱸ ᱠᱚᱜ ᱢᱟ᱾ ᱥᱩᱠ ᱥᱟᱱᱛᱤ ᱨᱮᱞᱮ ᱛᱟᱦᱮᱸ ᱠᱚᱜ ᱢᱟ᱾ ᱡᱚᱦᱟᱨ, ᱡᱚᱦᱟᱨ, ᱡᱚᱦᱟᱨ᱾ ᱡᱚᱦᱟᱨ, ᱡᱚᱦᱟᱨ, ᱡᱚᱦᱟᱨ᱾ ᱠᱚᱨᱚᱢ ᱜᱚᱸᱥᱟᱭ, ᱫᱷᱚᱨᱚᱢ ᱜᱚᱸᱥᱟᱭ᱾ ᱠᱚᱨᱚᱢ ᱜᱚᱸᱥᱟᱭ, ᱫᱷᱚᱨᱚᱢ ᱜᱚᱸᱥᱟᱭ᱾ ᱞᱤᱴᱟᱹ ᱜᱚᱸᱥᱟᱭ᱾ ᱞᱤᱴᱟᱹ ᱜᱚᱸᱥᱟᱭ᱾ ᱞᱟᱥᱟᱲᱦᱮᱫ ᱜᱮ ᱜᱚᱰ ᱡᱚᱦᱟᱨ᱾ ᱞᱟᱥᱟᱲᱦᱮᱫ ᱜᱮ ᱜᱚᱰ ᱡᱚᱦᱟᱨ᱾ ᱛᱚᱵᱮ ᱪᱚᱞᱚ ᱢᱩᱪᱟᱹᱫ ᱨᱮ ᱟᱨ ᱢᱤᱫ ᱫᱷᱟᱣ ᱡᱷᱚᱛᱚᱱᱟᱜ ᱡᱟᱦᱟᱸᱭ ᱢᱟᱨᱟᱝ ᱵᱚᱸᱜᱟ ᱵᱩᱨᱩ ᱠᱟᱱᱟᱭ ᱥᱤᱨᱡᱚᱱᱤᱭᱟᱹ, ᱩᱱᱤ ᱴᱷᱮᱱ ᱱᱮᱦᱚᱨ ᱡᱚᱦᱟᱨ ᱵᱟᱠᱷᱮᱲ ᱛᱟᱞᱟᱛᱮ ᱵᱚᱸᱜᱟ ᱫᱟᱲᱮ ᱵᱚᱱ ᱠᱷᱚᱡᱚᱜᱼᱟ᱾ ᱟᱵᱚᱣᱟᱜ ᱜᱷᱟᱨᱚᱸᱡᱽ ᱥᱚᱝᱥᱟᱨ ᱨᱮ ᱵᱟᱹᱲᱤᱡ ᱵᱚᱸᱜᱟ ᱫᱟᱲᱮ ᱟᱞᱚᱭ ᱵᱟᱹᱲᱤᱡ ᱫᱟᱲᱮᱭᱟᱵᱚᱱ ᱢᱟ᱾ ᱟᱵᱚᱣᱟᱜ ᱜᱷᱟᱨᱚᱸᱡᱽ ᱥᱚᱝᱥᱟᱨ ᱥᱩᱠ ᱥᱟᱱᱛᱤ ᱨᱮ ᱛᱟᱦᱮᱱ ᱛᱟᱵᱚᱱ ᱢᱟ᱾ ᱡᱟᱦᱟᱸ ᱜᱷᱟᱨᱚᱸᱡᱽ ᱥᱟᱱᱛᱤ ᱥᱮ ᱡᱟᱦᱟᱸ ᱡᱤᱣᱤ ᱥᱟᱱᱛᱤ, ᱡᱟᱦᱟᱸᱭ ᱥᱤᱨᱡᱚᱱᱤᱭᱟᱹ ᱟᱭᱟᱜ ᱦᱚᱭ ᱚᱝ ᱛᱮ ᱵᱚᱸᱜᱟ ᱵᱩᱨᱩ ᱥᱤᱨᱡᱚᱱ ᱞᱮᱫ ᱠᱚᱣᱟᱭ, ᱥᱮ ᱟᱡᱟᱜ ᱦᱚᱭ ᱚᱝ ᱛᱮᱜᱮ ᱡᱟᱦᱟᱸ ᱦᱚᱭ ᱡᱤᱣᱤ ᱟᱵᱚᱭ ᱮᱢ ᱟᱠᱟᱫ ᱵᱚᱱᱟ᱾ ᱛᱚ ᱪᱚᱞᱚ ᱢᱩᱪᱟᱹᱫ ᱨᱮ ᱟᱛᱟᱝ ᱥᱤᱨᱡᱚᱱ ᱴᱷᱮᱱ ᱵᱚᱸᱜᱟ ᱵᱚᱱ ᱠᱷᱚᱡᱚᱜᱼᱟ᱾ ᱟᱨ ᱢᱩᱪᱟᱹᱫ ᱨᱮᱵᱚᱱ ᱱᱮᱦᱚᱨᱟ ᱢᱤᱫᱴᱟᱝ ᱟᱡ ᱤᱫᱤ ᱠᱟᱛᱮ ᱜᱮ ᱥᱤᱨᱡᱚᱱᱤᱭᱟᱹ ᱢᱟᱨᱟᱝ ᱵᱚᱸᱜᱟ ᱡᱟᱦᱟᱸᱭ ᱠᱟᱱᱟ, ᱡᱟᱦᱟᱸᱭ ᱥᱟᱱᱟᱢᱟᱜ ᱥᱤᱨᱡᱚᱱ ᱟᱠᱟᱫ ᱟᱭ᱾ ᱛᱟᱨᱯᱚᱨ ᱵᱚᱱ ᱵᱟᱠᱷᱮᱲᱟ, ᱡᱚᱦᱟᱨ ᱡᱚᱦᱟᱨ ᱥᱤᱨᱡᱚᱱᱤᱭᱟᱹ᱾ ᱡᱚᱦᱟᱨ ᱡᱚᱦᱟᱨ ᱥᱤᱨᱡᱚᱱᱤᱭᱟᱹ᱾ ᱡᱤᱭᱚᱱ ᱰᱷᱚᱸᱜᱟ ᱞᱟᱹᱣᱲᱤᱭᱟᱹ᱾ ᱡᱤᱭᱚᱱ ᱰᱷᱚᱸᱜᱟ ᱞᱟᱹᱣᱲᱤᱭᱟᱹ᱾ ᱢᱟᱹᱱᱢᱤ ᱦᱚᱲᱢᱚ ᱡᱤᱭᱚᱱ ᱰᱷᱚᱸᱜᱟ᱾ ᱢᱟᱹᱱᱢᱤ ᱦᱚᱲᱢᱚ ᱡᱤᱭᱚᱱ ᱰᱷᱚᱸᱜᱟ᱾ ᱟᱢ ᱜᱮ ᱞᱟᱹᱣᱲᱤᱭᱟᱹ᱾ ᱟᱢ ᱜᱮ ᱞᱟᱹᱣᱲᱤᱭᱟᱹ᱾ ᱞᱟᱦᱟ ᱥᱮᱫ ᱟᱢ ᱜᱮ ᱞᱮᱣᱰᱟ ᱤᱫᱤ ᱢᱮ᱾ ᱞᱟᱦᱟ ᱥᱮᱫ ᱟᱢ ᱜᱮ ᱞᱮᱣᱰᱟ ᱤᱫᱤ ᱢᱮ᱾ ᱟᱢ ᱨᱮ ᱢᱚᱱᱮ ᱤᱧᱟᱜ ᱡᱤᱣᱤ᱾ ᱟᱢ ᱨᱮ ᱢᱚᱱᱮ ᱤᱧᱟᱜ ᱡᱤᱣᱤ᱾ ᱟᱢ ᱥᱮᱵᱟ ᱨᱤᱧ ᱟᱞᱟᱭᱟ᱾ ᱟᱢ ᱥᱮᱵᱟ ᱨᱤᱧ ᱟᱞᱟᱭᱟ᱾ ᱟᱢᱟᱜ ᱦᱚᱲᱢᱚ ᱟᱢᱟᱜ ᱡᱤᱣᱤ᱾ ᱟᱢᱟᱜ ᱦᱚᱲᱢᱚ ᱟᱢᱟᱜ ᱡᱤᱣᱤ᱾ ᱟᱢ ᱜᱮ ᱱᱟᱯᱟᱭ ᱨᱮ ᱫᱚᱦᱚᱭ ᱢᱮ᱾ ᱟᱢ ᱜᱮ ᱱᱟᱯᱟᱭ ᱨᱮ ᱫᱚᱦᱚᱭ ᱢᱮ᱾ ᱟᱢᱟᱜ ᱫᱟᱲᱮ ᱵᱚᱸᱜᱟ ᱫᱟᱲᱮ᱾ ᱟᱢᱟᱜ ᱫᱟᱲᱮ ᱵᱚᱸᱜᱟ ᱫᱟᱲᱮ᱾ ᱫᱚᱢᱮ ᱫᱟᱲᱮᱭᱟ᱾ ᱫᱚᱢᱮ ᱫᱟᱲᱮᱭᱟ᱾ ᱫᱟᱲᱮ ᱫᱟᱲᱮ ᱵᱚᱸᱜᱟ ᱫᱟᱲᱮ᱾ ᱫᱟᱲᱮ ᱫᱟᱲᱮ ᱵᱚᱸᱜᱟ ᱫᱟᱲᱮ᱾ ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱵᱟᱹᱲᱤᱡ ᱥᱤᱲᱤᱡ ᱵᱟᱝᱞᱮ ᱠᱟᱹᱢᱤᱭᱟ᱾ ᱵᱟᱹᱲᱤᱡ ᱥᱤᱲᱤᱡ ᱵᱟᱝᱞᱮ ᱠᱟᱹᱢᱤᱭᱟ᱾ ᱵᱟᱹᱲᱤᱡ ᱡᱤᱱᱤᱥ ᱵᱟᱝᱞᱮ ᱡᱚᱢ ᱧᱩᱭᱟ᱾ ᱵᱟᱹᱲᱤᱡ ᱡᱤᱱᱤᱥ ᱵᱟᱝᱞᱮ ᱡᱚᱢ ᱧᱩᱭᱟ᱾ ᱥᱚᱛ ᱥᱚᱛ ᱥᱚᱛᱮ ᱥᱚᱛ᱾ ᱥᱚᱛ ᱥᱚᱛ ᱥᱚᱛᱮ ᱥᱚᱛ᱾ ᱛᱟᱦᱮᱱᱟᱞᱮ ᱥᱟᱹᱨᱤ ᱥᱚᱛ᱾ ᱛᱟᱦᱮᱱᱟᱞᱮ ᱥᱟᱹᱨᱤ ᱥᱚᱛ᱾ ᱫᱟᱲᱮ ᱫᱟᱲᱮ ᱵᱚᱸᱜᱟ ᱫᱟᱲᱮ᱾ ᱫᱟᱲᱮ ᱫᱟᱲᱮ ᱵᱚᱸᱜᱟ ᱫᱟᱲᱮ᱾ ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱟᱢᱨᱮᱱ ᱥᱤᱨᱡᱚᱱ ᱵᱷᱟᱜᱮ ᱫᱷᱚᱨᱚᱢ ᱵᱚᱸᱜᱟ ᱞᱮ ᱥᱮᱵᱟ ᱠᱚ᱾ ᱟᱢᱨᱮᱱ ᱥᱤᱨᱡᱚᱱ ᱵᱟᱝᱞᱮ ᱥᱮᱵᱟ ᱠᱚ᱾ ᱵᱟᱹᱲᱤᱡ ᱵᱚᱸᱜᱟ, ᱵᱟᱹᱲᱤᱡ ᱵᱚᱸᱜᱟ, ᱚᱫᱷᱚᱨᱚᱢ ᱵᱚᱸᱜᱟ, ᱚᱫᱷᱚᱨᱚᱢ ᱵᱚᱸᱜᱟ, ᱵᱟᱝᱞᱮ ᱥᱮᱵᱟ ᱠᱚ᱾ ᱵᱟᱝᱞᱮ ᱥᱮᱵᱟ ᱠᱚ᱾ ᱪᱷᱟᱹᱛᱤᱠ ᱵᱚᱸᱜᱟ ᱵᱟᱝᱞᱮ ᱥᱮᱵᱟ ᱠᱚ᱾ ᱪᱷᱟᱹᱛᱤᱠ ᱵᱚᱸᱜᱟ ᱵᱟᱝᱞᱮ ᱥᱮᱵᱟ ᱠᱚ᱾ ᱫᱟᱲᱮ ᱫᱟᱲᱮ ᱵᱚᱸᱜᱟ ᱫᱟᱲᱮ, ᱫᱟᱲᱮ ᱫᱟᱲᱮ ᱵᱚᱸᱜᱟ ᱫᱟᱲᱮ, ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱵᱟᱹᱲᱤᱡ ᱦᱚᱲᱟᱜ ᱵᱟᱹᱲᱤᱡ ᱨᱚᱲ ᱠᱟᱛᱷᱟ ᱛᱮ, ᱵᱟᱹᱲᱤᱡ ᱦᱚᱲᱟᱜ ᱵᱟᱹᱲᱤᱡ ᱨᱚᱲ ᱠᱟᱛᱷᱟ ᱛᱮ, ᱢᱚᱱᱮ ᱡᱤᱣᱤ ᱵᱟᱝᱞᱮ ᱨᱟᱹᱯᱩᱫᱟ᱾ ᱢᱚᱱᱮ ᱡᱤᱣᱤ ᱵᱟᱝᱞᱮ ᱨᱟᱹᱯᱩᱫᱟ᱾ ᱢᱚᱱᱮ ᱡᱤᱣᱤ ᱵᱟᱝᱞᱮ ᱦᱤᱨᱤᱡ ᱯᱟᱹᱥᱤᱨᱟ᱾ ᱢᱚᱱᱮ ᱡᱤᱣᱤ ᱵᱟᱝᱞᱮ ᱦᱤᱨᱤᱡ ᱯᱟᱹᱥᱤᱨᱟ᱾ ᱢᱚᱱᱮ ᱡᱤᱣᱤ ᱠᱮᱴᱮᱡ ᱠᱟᱛᱮ, ᱢᱚᱱᱮ ᱡᱤᱣᱤ ᱠᱮᱴᱮᱡ ᱠᱟᱛᱮ, ᱜᱟᱲᱚ ᱯᱟᱹᱛᱭᱟᱹᱣ ᱟᱛᱮ, ᱜᱟᱲᱚ ᱯᱟᱹᱛᱭᱟᱹᱣ ᱟᱛᱮ, ᱥᱟᱱᱛᱟᱲ ᱵᱚᱸᱜᱟ ᱵᱩᱨᱩ ᱨᱮᱜᱮ ᱯᱟᱹᱛᱭᱟᱹᱣ ᱞᱮ ᱫᱚᱦᱚᱭᱟ᱾ ᱥᱟᱱᱛᱟᱲ ᱵᱚᱸᱜᱟ ᱵᱩᱨᱩ ᱨᱮᱜᱮ ᱯᱟᱹᱛᱭᱟᱹᱣ ᱞᱮ ᱫᱚᱦᱚᱭᱟ᱾ ᱫᱟᱲᱮ ᱫᱟᱲᱮ ᱵᱚᱸᱜᱟ ᱫᱟᱲᱮ, ᱫᱟᱲᱮ ᱫᱟᱲᱮ ᱵᱚᱸᱜᱟ ᱫᱟᱲᱮ, ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱪᱚᱞᱚ ᱠᱟᱹᱡ ᱵᱚᱱ ᱱᱮᱦᱚᱨᱟ ᱥᱤᱨᱡᱚᱱᱤᱭᱟᱹ ᱤᱫᱤ ᱠᱟᱛᱮ᱾ ᱡᱟᱦᱟᱸᱭ ᱥᱤᱨᱡᱚᱱᱤᱭᱟᱹ ᱥᱟᱱᱟᱢᱟᱜ ᱮ ᱥᱤᱨᱡᱚᱱ ᱟᱠᱟᱫᱼᱟ, ᱩᱱᱤ ᱴᱷᱮᱱ ᱡᱩᱫᱤ ᱟᱵᱚ ᱯᱟᱹᱛᱭᱟᱹᱣ ᱴᱷᱤᱠ ᱴᱷᱟᱠ ᱛᱟᱦᱮᱱ ᱛᱟᱵᱚᱱᱟ, ᱱᱟᱯᱟᱭ ᱫᱚᱦᱚ ᱵᱚᱱ ᱜᱮᱭᱟ ᱟᱨ ᱱᱟᱯᱟᱭ ᱦᱚᱸᱵᱚ ᱛᱟᱦᱮᱱ ᱜᱮᱭᱟ᱾ ᱛᱚᱵᱮ ᱪᱚᱞᱚ ᱢᱩᱪᱟᱹᱫ ᱨᱮ ᱵᱚᱱ ᱱᱮᱦᱚᱨᱟ ᱟᱡ ᱤᱫᱤ ᱠᱟᱛᱮ᱾ ᱡᱚᱛᱚ ᱜᱮ ᱱᱮᱦᱚᱨ ᱛᱟᱵᱚᱱ ᱯᱮ ᱟᱥᱛᱮ ᱟᱥᱛᱮ ᱜᱮ᱾ ᱤᱧ ᱟᱢ ᱜᱮ ᱥᱤᱨᱡᱚᱱᱤᱭᱟᱹ, ᱥᱟᱱᱟᱢᱟᱜ ᱮᱢ ᱵᱮᱱᱟᱣ ᱟᱠᱟᱱ᱾ ᱟᱢ ᱜᱮ ᱥᱤᱨᱡᱚᱱᱤᱭᱟᱹ, ᱥᱟᱱᱟᱢᱟᱜ ᱮᱢ ᱵᱮᱱᱟᱣ ᱟᱠᱟᱱ᱾ ᱮ ᱥᱤᱨᱡᱚᱱᱤᱭᱟᱹ ᱜᱚ, ᱤᱧ ᱟᱢ ᱜᱮ ᱱᱟᱯᱟᱭ ᱨᱮ ᱫᱚᱦᱚ ᱠᱟᱞᱮ ᱢᱮ᱾ ᱢᱟᱥᱮ ᱮ ᱥᱤᱨᱡᱚᱱᱤᱭᱟᱹ ᱜᱚ, ᱤᱧ ᱟᱢ ᱜᱮ ᱱᱟᱯᱟᱭ ᱨᱮ ᱫᱚᱦᱚ ᱠᱟᱞᱮ ᱢᱮ᱾ ᱤᱧ ᱟᱢᱟᱜ ᱦᱚᱭ ᱚᱛ ᱨᱮᱜᱮ ᱦᱚᱭ ᱡᱤᱣᱤ ᱡᱮᱣᱮᱫ ᱢᱮᱱᱟᱜ᱾ ᱟᱢᱟᱜ ᱦᱚᱭ ᱚᱛ ᱨᱮᱜᱮ ᱦᱚᱭ ᱡᱤᱣᱤ ᱡᱮᱣᱮᱫ ᱢᱮᱱᱟᱜ᱾ ᱮ ᱥᱤᱨᱡᱚᱱᱤᱭᱟᱹ ᱜᱚ, ᱤᱧ ᱟᱢ ᱜᱮ ᱱᱟᱯᱟᱭ ᱨᱮ ᱫᱚᱦᱚ ᱠᱟᱞᱮ ᱢᱮ᱾ ᱢᱟᱥᱮ ᱮ ᱥᱤᱨᱡᱚᱱᱤᱭᱟᱹ ᱜᱚ, ᱤᱧ ᱟᱢ ᱜᱮ ᱱᱟᱯᱟᱭ ᱨᱮ ᱫᱚᱦᱚ ᱠᱟᱞᱮ ᱢᱮ᱾ ᱤᱧ ᱵᱟᱹᱲᱤᱡ ᱵᱚᱸᱜᱟ ᱠᱷᱚᱱᱟᱜ ᱟᱢ ᱜᱮ ᱵᱟᱧᱪᱟᱣ ᱞᱮᱢᱮ᱾ ᱵᱟᱹᱲᱤᱡ ᱵᱚᱸᱜᱟ ᱠᱷᱚᱱᱟᱜ ᱤᱧ ᱟᱢᱜᱮ ᱱᱟᱯᱟᱭ ᱨᱮ ᱫᱚᱦᱚ ᱠᱟᱞᱮ ᱢᱮ᱾ ᱢᱟᱥᱮ ᱮ ᱥᱤᱨᱡᱚᱱᱤᱭᱟᱹ ᱜᱚ, ᱤᱧ ᱟᱢᱜᱮ ᱱᱟᱯᱟᱭ ᱨᱮ ᱫᱚᱦᱚ ᱠᱟᱞᱮ ᱢᱮ᱾ ᱤᱧ ᱵᱟᱹᱲᱤᱡ ᱢᱟᱭᱟ ᱟᱡᱟᱨ ᱠᱷᱚᱱ ᱟᱢᱜᱮ ᱞᱟᱲᱟ ᱞᱮᱢᱮ, ᱵᱟᱹᱲᱤᱡ ᱢᱟᱭᱟ ᱟᱡᱟᱨ ᱠᱷᱚᱱ ᱟᱢᱜᱮ ᱞᱟᱲᱟ ᱞᱮᱢᱮ, ᱮ ᱥᱤᱨᱡᱚᱱᱤᱭᱟᱹ ᱜᱚ᱾ ᱤᱧ ᱟᱢᱜᱮ ᱱᱟᱯᱟᱭ ᱨᱮ ᱫᱚᱦᱚ ᱠᱟᱞᱮ ᱢᱮ᱾ ᱢᱟᱥᱮ ᱮ ᱥᱤᱨᱡᱚᱱᱤᱭᱟᱹ ᱜᱚ, ᱤᱧ ᱟᱢᱜᱮ ᱱᱟᱯᱟᱭ ᱨᱮ ᱫᱚᱦᱚ ᱠᱟᱞᱮ ᱢᱮ᱾ ᱤᱧ ᱵᱟᱹᱲᱤᱡ ᱠᱚ ᱥᱟᱦᱟ ᱠᱚᱢᱮ, ᱵᱷᱟᱜᱮ ᱠᱚ ᱥᱟᱶ ᱞᱮᱢᱮ᱾ ᱵᱟᱹᱲᱤᱡ ᱠᱚ ᱥᱟᱦᱟ ᱠᱚᱢᱮ, ᱵᱷᱟᱜᱮ ᱠᱚ ᱥᱟᱶ ᱞᱮᱢᱮ, ᱮ ᱥᱤᱨᱡᱚᱱᱤᱭᱟᱹ ᱜᱚ᱾ ᱤᱧ ᱟᱢᱜᱮ ᱱᱟᱯᱟᱭ ᱨᱮ ᱫᱚᱦᱚ ᱠᱟᱞᱮ ᱢᱮ᱾ ᱢᱟᱥᱮ ᱮ ᱥᱤᱨᱡᱚᱱᱤᱭᱟᱹ ᱜᱚ, ᱤᱧ ᱟᱢᱜᱮ ᱱᱟᱯᱟᱭ ᱨᱮ ᱫᱚᱦᱚ ᱠᱟᱞᱮ ᱢᱮ᱾ ᱡᱚᱛᱚ ᱠᱷᱚᱱᱟᱜ ᱡᱟᱦᱟᱸᱭ ᱢᱟᱨᱟᱝ ᱵᱚᱸᱜᱟ ᱵᱩᱨᱩ, ᱡᱟᱦᱟᱸᱭ ᱥᱤᱨᱡᱚᱱᱤᱭᱟᱹ, ᱡᱟᱦᱟᱸᱭ ᱫᱚ ᱢᱤᱫ ᱥᱚᱢᱚᱭ ᱨᱚᱜᱷᱩᱱᱟᱛᱷ ᱢᱩᱨᱢᱩ ᱦᱚᱸ ᱯᱩᱥᱴᱟᱹᱣ ᱫᱚ ᱵᱟᱭ ᱞᱟᱹᱭ ᱟᱠᱟᱫᱼᱟ᱾ ᱠᱟᱨᱚᱱ ᱮ ᱠᱟᱨᱚᱱ ᱛᱮ ᱯᱩᱥᱴᱟᱹᱣ ᱵᱟᱭ ᱞᱟᱹᱭ ᱞᱮᱫᱼᱟ ᱨᱚᱜᱷᱩᱱᱟᱛᱷ ᱢᱩᱨᱢᱩ ᱦᱚᱸ, ᱠᱟᱨᱚᱱ ᱢᱟᱹᱱᱢᱤ ᱱᱚᱣᱟᱭ ᱩᱭᱦᱟᱹᱨ ᱞᱮᱫᱼᱟ, ᱡᱚᱠᱷᱚᱱ ᱨᱚᱜᱷᱩᱱᱟᱛᱷ ᱢᱩᱨᱢᱩ ᱯᱨᱚᱛᱷᱚᱢ ᱵᱤᱫᱩ ᱪᱟᱸᱫᱟᱱ ᱵᱚᱸᱜᱟᱭ ᱧᱟᱢ ᱞᱮᱫ ᱠᱤᱱᱟ, ᱫᱚᱢᱮ ᱠᱚ ᱵᱤᱨᱳᱫᱷ ᱞᱮᱫᱮᱭᱟ᱾ ᱱᱤᱛᱚᱜ ᱫᱚ ᱟᱵᱚ ᱵᱚᱱ ᱵᱟᱲᱟᱭᱮᱫ ᱠᱟᱱᱟ ᱩᱱᱠᱤᱱ ᱜᱮ ᱯᱩᱭᱞᱩ ᱦᱟᱸᱜ ᱧᱟᱢ ᱟᱠᱟᱫ ᱵᱚᱱᱟᱭ᱾ ᱢᱮᱱᱠᱷᱟᱱ ᱡᱟᱦᱟᱸᱭ ᱨᱚᱜᱷᱩᱱᱟᱛᱷ ᱢᱩᱨᱢᱩ ᱡᱚᱠᱷᱚᱱ ᱵᱤᱫᱩ ᱪᱟᱸᱫᱟᱱᱮ ᱧᱟᱢ ᱠᱤᱱᱟ, ᱡᱷᱚᱛᱚ ᱠᱚ ᱵᱤᱨᱳᱫᱷ ᱟᱠᱟᱫᱮᱭᱟ᱾ ᱪᱤᱞᱤ ᱵᱚᱸᱜᱟ ᱠᱟᱱᱟ ᱠᱤᱱ, ᱠᱚᱝᱠᱟ ᱵᱚᱸᱜᱟ ᱠᱟᱱᱟ ᱠᱤᱱ, ᱚᱠᱚᱭ ᱵᱟᱠᱚ ᱯᱟᱹᱛᱭᱟᱹᱣ ᱠᱟᱱᱟ᱾ ᱟᱫᱚ ᱩᱱ ᱥᱚᱢᱚᱭ ᱜᱮ ᱨᱚᱜᱷᱩᱱᱟᱛᱷ ᱢᱩᱨᱢᱩ ᱟᱭᱟᱜ ᱡᱟᱦᱟᱸ ᱵᱚᱸᱜᱟ ᱠᱟᱛᱷᱟ ᱠᱚ, ᱡᱟᱦᱟᱸ ᱜᱮ ᱦᱤᱛᱟᱹᱞ ᱠᱚᱨᱮ ᱚᱞ ᱟᱠᱟᱫ ᱨᱮᱦᱚᱸᱭ, ᱯᱩᱨᱟᱹ ᱯᱩᱥᱴᱤ ᱯᱩᱥᱴᱤ ᱵᱟᱭ ᱚᱞ ᱟᱠᱟᱫᱼᱟ ᱪᱮᱫ ᱠᱟᱱᱟ᱾ ᱡᱟᱦᱟᱸᱭ ᱥᱚᱛᱮ ᱛᱟᱦᱮᱱᱟ, ᱥᱚᱛᱮ ᱛᱟᱦᱮᱱᱟ, ᱥᱚᱛ ᱢᱚᱱᱮᱛᱮ ᱡᱚᱠᱷᱚᱱ ᱵᱚᱸᱜᱟ ᱵᱩᱨᱩᱢ ᱦᱚᱦᱚ ᱟᱠᱚᱣᱟ, ᱛᱚᱵᱮᱭᱮᱱᱟ ᱵᱚᱸᱜᱟ ᱫᱚ ᱟᱹᱭᱠᱟᱹᱣ ᱧᱟᱢ ᱫᱟᱲᱮᱭᱟᱜᱼᱟ᱾ ᱦᱤᱛᱟᱹᱞ ᱯᱩᱛᱷᱤ ᱨᱮᱦᱚᱸ ᱵᱚᱸᱜᱟ ᱵᱩᱨᱩ ᱧᱟᱢ ᱨᱮᱭᱟᱜ ᱥᱤᱞᱯᱤᱧ ᱢᱮᱱᱟᱜᱼᱟ, ᱫᱩᱣᱟᱹᱨ ᱢᱮᱱᱟᱜᱼᱟ᱾ ᱡᱟᱦᱟᱸ ᱦᱤᱛᱟᱹᱞ ᱯᱩᱛᱷᱤ ᱡᱟᱦᱟᱸᱭ ᱚᱞ ᱦᱚᱴᱚ ᱟᱠᱟᱫᱼᱟᱭ, ᱚᱱᱟᱨᱮ ᱟᱵᱚ ᱵᱚᱱ ᱵᱟᱲᱟᱭ ᱜᱮᱭᱟ, ᱢᱤᱫᱴᱟᱝ ᱠᱟᱛᱷᱟ ᱚᱞ ᱦᱚᱴᱚ ᱟᱠᱟᱫ, ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ᱾ ᱟᱢᱟᱜ ᱢᱟᱭᱟ ᱢᱟᱲᱦᱟ ᱫᱷᱚᱨᱢᱚ ᱞᱟᱥᱟᱲᱦᱮᱫ ᱜᱮ, ᱞᱟᱥᱟᱲᱦᱮᱫ ᱜᱮ ᱫᱷᱚᱨᱢᱚ ᱞᱟᱥᱟᱲᱦᱮᱫ ᱜᱮ, ᱩᱱᱤ ᱡᱟᱦᱟᱸ ᱫᱷᱚᱨᱢᱚ, ᱟᱢᱟᱜ ᱢᱟᱭᱟ ᱢᱟᱲᱦᱟ ᱫᱷᱚᱨᱢᱚ ᱞᱟᱥᱟᱲᱦᱮᱫ ᱜᱮ, ᱡᱟᱦᱟᱸᱭ ᱠᱟᱱᱟᱭ ᱫᱷᱚᱨᱢᱚ ᱨᱤᱱᱤᱡ ᱡᱟᱦᱟᱸᱭ ᱢᱟᱨᱟᱝ ᱵᱚᱸᱜᱟ ᱠᱟᱱᱟᱭ, ᱡᱟᱦᱟᱸ ᱥᱟᱱᱟᱢᱟᱜ ᱮ ᱥᱤᱨᱡᱚᱱ ᱟᱠᱟᱫᱼᱟ, ᱥᱤᱨᱡᱚᱱᱤᱭᱟᱜ ᱠᱟᱛᱷᱟ ᱜᱮ ᱚᱸᱰᱮ ᱢᱮᱱᱟᱜᱼᱟ᱾ ᱟᱭᱟᱜ ᱚᱦᱚᱭ ᱚᱝ ᱛᱮ ᱡᱟᱦᱟᱸ ᱵᱚᱸᱜᱟ ᱵᱩᱨᱩᱭ ᱥᱤᱨᱡᱚᱱ ᱟᱠᱟᱫ ᱠᱚᱣᱟ, ᱡᱷᱚᱛᱚ ᱠᱤᱪᱷᱩ ᱥᱚᱝᱠᱷᱤᱯᱛᱚ ᱚᱸᱰᱮ ᱢᱮᱱᱟᱜᱼᱟ᱾ ᱡᱟᱦᱟᱸᱭ ᱡᱩᱫᱤ ᱥᱚᱛ ᱮ ᱛᱟᱦᱮᱱᱟ, ᱯᱚᱵᱤᱛᱨᱚᱭ ᱛᱟᱦᱮᱱᱟ, ᱩᱱᱤᱜᱮ ᱚᱱᱟ ᱥᱤᱞᱯᱤᱧ, ᱚᱱᱟ ᱵᱚᱸᱜᱟ ᱵᱩᱨᱩᱣᱟᱜ ᱡᱟᱦᱟᱸ ᱯᱟᱸᱡᱟ ᱧᱟᱢ ᱡᱟᱦᱟᱸ ᱥᱤᱞᱯᱤᱧ, ᱚᱱᱟ ᱚᱸᱰᱮ ᱢᱮᱱᱟᱜᱼᱟ ᱦᱤᱛᱟᱹᱞ ᱯᱩᱛᱷᱤ ᱨᱮ᱾ ᱟᱫᱚ ᱡᱟᱦᱟᱸᱭ ᱞᱟᱥᱟᱲᱦᱮᱫ ᱜᱮ ᱫᱷᱚᱨᱢᱚ ᱞᱟᱥᱟᱲᱦᱮᱫ ᱜᱮ, ᱡᱟᱦᱟᱸᱭ ᱡᱚᱛᱚᱱᱟᱜ ᱟᱭᱟᱜ ᱡᱟᱦᱟᱸ ᱵᱚᱸᱜᱟ ᱫᱟᱲᱮ ᱦᱟᱦᱟᱲᱟ ᱜᱮᱛᱟᱭᱟ, ᱢᱟᱹᱱᱢᱤ ᱥᱤᱨᱡᱚᱱ ᱦᱚᱸ ᱦᱟᱦᱟᱲᱟ ᱜᱮᱭᱟ, ᱫᱷᱟᱹᱨᱛᱤ ᱥᱤᱨᱡᱚᱱ ᱦᱚᱸ ᱦᱟᱦᱟᱲᱟ ᱜᱮᱭᱟ, ᱵᱚᱸᱜᱟ ᱵᱩᱨᱩ ᱥᱤᱨᱡᱚᱱ ᱦᱚᱸ ᱦᱟᱦᱟᱲᱟ ᱜᱮᱭᱟ᱾ ᱡᱟᱦᱟᱸᱭ ᱢᱟᱨᱟᱝ ᱵᱚᱸᱜᱟ ᱥᱤᱨᱡᱚᱱᱤᱭᱟᱹ, ᱩᱱᱤ ᱴᱷᱮᱱ ᱜᱮ ᱛᱮᱦᱮᱧ ᱵᱟᱠᱷᱮᱲ ᱛᱟᱞᱟᱛᱮ, ᱱᱮᱦᱚᱨ ᱡᱚᱦᱟᱨ ᱛᱟᱞᱟᱛᱮ ᱵᱚᱸᱜᱟ ᱫᱟᱲᱮ ᱵᱚᱱ ᱠᱚᱭᱮᱱᱟ, ᱜᱷᱟᱨᱚᱸᱡᱽ ᱥᱚᱝᱥᱟᱨ ᱨᱮ ᱱᱟᱯᱟᱭ ᱛᱟᱦᱮᱱ ᱞᱟᱹᱜᱤᱫ᱾ ᱱᱟᱯᱟᱭ ᱵᱚ ᱛᱟᱦᱮᱱ ᱜᱮᱭᱟ᱾ ᱛᱮᱦᱮᱧ ᱟᱵᱚᱣᱟᱜ ᱱᱚᱣᱟ ᱡᱟᱦᱟᱸ ᱵᱟᱥᱛᱩ ᱵᱷᱤᱴᱟᱹ ᱚᱲᱟᱜ ᱫᱩᱣᱟᱹᱨ ᱫᱷᱚᱨᱚᱢ ᱫᱟᱲᱮ ᱛᱮ ᱪᱟᱨᱡᱽ ᱮᱱᱟ, ᱡᱟᱦᱟᱸ ᱫᱷᱚᱨᱚᱢ ᱥᱤᱸᱫᱩᱨ ᱡᱟᱦᱟᱸ ᱯᱨᱚᱛᱮᱠᱴᱤ ᱫᱩᱣᱟᱹᱨ ᱠᱚᱨᱮ ᱴᱤᱰᱟᱹᱜ ᱟᱠᱟᱱᱟ, ᱮᱴᱟᱜ ᱱᱮᱜᱮᱴᱤᱵᱷ ᱮᱱᱟᱨᱡᱤ, ᱵᱟᱹᱲᱤᱡ ᱵᱚᱸᱜᱟ ᱫᱟᱲᱮ ᱵᱟᱭ ᱦᱮᱡ ᱫᱟᱲᱮᱭᱟᱜᱼᱟ ᱱᱚᱣᱟ ᱵᱟᱥᱛᱩ ᱵᱷᱤᱴᱟᱹ ᱨᱮ᱾ ᱚᱱᱟᱴᱟᱜ ᱵᱟᱨᱦᱮ ᱨᱮᱱᱟᱜ ᱠᱟᱱᱟ᱾ ᱛᱩᱞᱟᱹᱣᱮᱫᱼᱟ ᱵᱤᱱ? ᱴᱷᱤᱠ ᱜᱮᱭᱟ, ᱱᱤᱭᱟᱹ ᱜᱮ ᱪᱮᱫ ᱵᱚᱱ ᱥᱮᱨᱮᱧᱟ? ᱪᱟᱹᱞᱩ ᱠᱟᱜᱼᱟ᱾ ᱛᱚᱵᱮ ᱪᱚᱞᱚ, ᱛᱮᱦᱮᱧ ᱜᱷᱟᱨᱚᱸᱡᱽ ᱥᱚᱝᱥᱟᱨ ᱱᱟᱯᱟᱭ ᱛᱟᱦᱮᱱ ᱠᱷᱟᱹᱛᱤᱨ ᱡᱟᱦᱟᱸᱭ ᱜᱮ ᱦᱚᱱ ᱦᱚᱯᱚᱱ ᱠᱚ ᱢᱮᱱᱟᱜ ᱠᱚᱣᱟ, ᱟᱭᱳ ᱵᱟᱵᱟ ᱠᱚ ᱢᱮᱱᱟᱜ ᱠᱚᱣᱟ, ᱛᱮᱦᱮᱧ ᱥᱩᱠ ᱥᱟᱱᱛᱤ ᱨᱮ ᱪᱤᱠᱟᱹ ᱨᱮᱵᱚᱱ ᱛᱟᱦᱮᱱᱟ, ᱱᱟᱯᱟᱭ ᱪᱤᱠᱟᱹ ᱨᱮᱵᱚᱱ ᱛᱟᱦᱮᱱᱟ? ᱛᱮᱦᱮᱧ ᱱᱟᱯᱟᱭ ᱵᱚ ᱛᱟᱦᱮᱸ ᱫᱟᱲᱮᱭᱟᱜ ᱜᱮᱭᱟ, ᱵᱚᱸᱜᱟ ᱵᱩᱨᱩ ᱠᱚ ᱫᱚᱦᱚ ᱵᱚᱱ ᱜᱮᱭᱟ᱾ ᱥᱮᱫᱟᱭ ᱦᱚᱸ ᱟᱵᱚ ᱱᱟᱯᱟᱭ ᱵᱚ ᱛᱟᱦᱮᱸ ᱠᱟᱱᱟ, ᱟᱵᱚ ᱵᱚᱱ ᱵᱟᱲᱟᱭ ᱞᱮᱜᱼᱟ, ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱱᱩᱱᱟᱹᱜ ᱠᱚ ᱫᱟᱲᱮ ᱛᱟᱵᱚᱱᱟ, ᱡᱟᱦᱟᱸ ᱛᱤᱱᱟᱹᱜ ᱞᱟᱹᱭᱚᱜᱼᱟ ᱠᱚᱢ ᱜᱮ ᱞᱟᱹᱭᱚᱜᱼᱟ ᱟᱵᱚ ᱥᱟᱱᱛᱟᱲ ᱵᱚᱸᱜᱟ ᱵᱩᱨᱩ᱾ ᱛᱮᱦᱮᱧ ᱡᱩᱫᱤ ᱟᱵᱚ ᱯᱨᱩᱯᱷ ᱥᱚᱢᱮᱛ ᱫᱮᱠᱷᱟᱣ ᱥᱟᱱᱟ ᱵᱚᱱᱟ, ᱟᱵᱚ ᱵᱚᱱ ᱵᱟᱲᱟᱭ ᱞᱮᱜᱼᱟ, ᱛᱮᱦᱮᱧ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱮ ᱟᱵᱚ ᱥᱟᱱᱛᱟᱲ ᱡᱟᱦᱟᱸᱭ ᱵᱚᱸᱜᱟ ᱵᱩᱨᱩ ᱠᱟᱱᱟ, ᱩᱱᱟᱹᱜ ᱠᱚ ᱠᱮᱴᱮᱡ ᱛᱟᱵᱚᱱᱟ᱾ ᱛᱮᱦᱮᱧ ᱡᱟᱦᱟᱸ ᱟᱹᱠᱤᱞ ᱫᱤᱥᱟᱹ ᱵᱩᱫᱽᱫᱷᱤ ᱜᱮᱭᱟᱱ ᱢᱟ ᱚᱠᱟ ᱠᱷᱚᱱᱟᱜ ᱡᱟᱦᱟᱸ ᱨᱚᱜᱷᱩᱱᱟᱛᱷ ᱢᱩᱨᱢᱩ ᱩᱱᱟᱹᱜ ᱢᱟᱨᱟᱝ ᱠᱟᱹᱢᱤ ᱦᱚᱴᱚ ᱠᱟᱜ, ᱱᱚᱣᱟ ᱵᱚᱱ ᱵᱟᱲᱟᱭ ᱟᱠᱟᱫ ᱜᱮᱭᱟ᱾ ᱥᱟᱶᱛᱮ ᱟᱵᱚᱨᱮᱱ ᱵᱚᱸᱜᱟ ᱵᱩᱨᱩ ᱡᱮ ᱩᱱᱟᱹᱜ ᱠᱮᱴᱮᱡ ᱛᱟᱵᱚᱱᱟ, ᱱᱚᱣᱟ ᱦᱚᱸ ᱯᱨᱚᱢᱟᱱ ᱟᱵᱚ ᱥᱟᱢᱟᱝ ᱨᱮᱜᱮ ᱢᱮᱱᱟᱜᱼᱟ᱾ ᱛᱮᱦᱮᱧ ᱵᱚᱱ ᱧᱮᱞ ᱟᱠᱟᱫᱼᱟ, ᱡᱚᱠᱷᱚᱱ ᱠᱳᱨᱳᱱᱟ ᱟᱡᱟᱨ ᱥᱮᱴᱮᱨ ᱞᱮᱱᱟ, ᱡᱚᱠᱷᱚᱱ ᱠᱳᱨᱳᱱᱟ ᱟᱡᱟᱨ ᱥᱮᱴᱮᱨ ᱞᱮᱱᱟ, ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱮ ᱥᱟᱱᱛᱟᱲ ᱵᱚᱸᱜᱟ ᱵᱩᱨᱩ ᱠᱚ ᱱᱩᱱᱟᱹᱜ ᱠᱮᱴᱮᱡ ᱛᱟᱵᱚᱱᱟ ᱠᱚ, ᱢᱤᱫᱴᱟᱝ ᱥᱟᱱᱛᱟᱲ ᱵᱟᱵᱚ ᱪᱤᱠᱟᱹ ᱟᱠᱟᱱᱟ᱾ ᱡᱟᱦᱟᱸ ᱪᱤᱠᱟᱹ ᱠᱟᱱᱟ ᱵᱚᱱ, ᱵᱟᱵᱚ ᱪᱤᱠᱟᱹ ᱟᱠᱟᱱᱟ᱾ ᱢᱮᱱᱠᱷᱟᱱ ᱡᱟᱦᱟᱸᱭ ᱫᱤᱠᱩ ᱵᱚᱸᱜᱟ ᱡᱟᱦᱟᱸᱭ ᱥᱮᱵᱟ ᱟᱠᱚ, ᱢᱚᱱᱥᱟ ᱠᱟᱹᱞᱤ ᱥᱤᱵ ᱫᱩᱨᱜᱟᱹ, ᱵᱟ ᱛᱩᱲᱩᱠ ᱵᱚᱸᱜᱟ ᱡᱟᱦᱟᱸ ᱠᱚ ᱥᱮᱵᱟ, ᱥᱮ ᱤᱝᱨᱮᱡᱽ ᱵᱚᱸᱜᱟ ᱡᱟᱦᱟᱸ ᱠᱚ ᱥᱮᱵᱟ, ᱡᱤᱥᱩ ᱡᱩᱥᱮᱯ ᱢᱟᱨᱤᱭᱟ, ᱛᱮᱦᱮᱧ ᱩᱱᱠᱩ ᱵᱮᱥᱤ ᱜᱚᱡ ᱟᱠᱟᱱᱟ ᱠᱚ, ᱟᱠᱚᱨᱮᱱ ᱦᱚᱱ ᱦᱚᱯᱚᱱ ᱜᱚᱡ ᱟᱠᱟᱱ ᱜᱮᱭᱟ ᱠᱚ᱾ ᱢᱮᱱᱠᱷᱟᱱ ᱥᱟᱱᱛᱟᱲ ᱢᱤᱫᱴᱟᱝ ᱵᱟᱵᱚᱱ ᱪᱤᱠᱟᱹ ᱠᱟᱱᱟ᱾ ᱪᱤᱠᱟᱹᱛᱮ? ᱠᱟᱨᱚᱱ ᱟᱵᱚᱨᱮᱱ ᱵᱚᱸᱜᱟ ᱵᱩᱨᱩ ᱩᱱᱟᱹᱜ ᱠᱮᱴᱮᱡ ᱛᱟᱵᱚᱱᱟ ᱠᱚ, ᱩᱱᱟᱹᱜ ᱠᱚ ᱫᱟᱲᱮ ᱛᱟᱵᱚᱱᱟ, ᱵᱟᱠᱚ ᱪᱤᱠᱟᱹ ᱦᱚᱪᱚ ᱠᱟᱫ ᱵᱚᱱᱟ᱾ ᱢᱮᱱᱟᱜ ᱠᱚᱣᱟ ᱱᱤᱛ ᱦᱚᱸ᱾ ᱥᱩᱫᱷᱩ ᱛᱮᱦᱮᱧ ᱟᱹᱛᱩ ᱫᱤᱥᱚᱢ ᱱᱟᱯᱟᱭ ᱢᱮᱱᱟᱜ ᱜᱮᱭᱟ, ᱩᱱᱟᱹᱜ ᱫᱚ ᱵᱟᱹᱲᱤᱡ ᱵᱟᱹᱱᱩᱜ ᱛᱟᱵᱚᱱᱟ᱾ ᱥᱟᱱᱛᱟᱲ ᱥᱚᱢᱟᱡᱽ ᱦᱚᱸ ᱱᱟᱯᱟᱭ ᱢᱮᱱᱟᱜ ᱜᱮ ᱛᱟᱵᱚᱱ ᱜᱮᱭᱟ᱾ ᱟᱵᱚᱣᱟᱜ ᱟᱹᱨᱤᱪᱟᱹᱞᱤ ᱵᱟᱝ ᱟᱫ ᱩᱛᱟᱹᱨ ᱟᱠᱟᱱ ᱜᱮᱭᱟ᱾ ᱪᱮᱫᱟᱜ? ᱠᱟᱨᱚᱱ ᱡᱟᱦᱟᱸ ᱞᱮᱠᱟ ᱜᱮᱵᱚᱱ ᱵᱚᱸᱜᱟ ᱵᱩᱨᱩᱜ ᱠᱟᱱ ᱟᱹᱛᱩ ᱫᱤᱥᱚᱢ ᱨᱮ, ᱟᱹᱛᱩ ᱟᱛᱮ ᱢᱟᱨᱟᱝ ᱵᱩᱨᱩ ᱡᱟᱦᱮᱨ ᱨᱮᱵᱚᱱ ᱦᱚᱦᱚ ᱟᱠᱚ ᱠᱟᱱ ᱜᱮᱭᱟ, ᱡᱟᱦᱟᱸ ᱠᱷᱟᱹᱛᱤᱨ ᱟᱹᱛᱩ ᱫᱤᱥᱚᱢ ᱱᱟᱯᱟᱭ ᱢᱮᱱᱟᱜ ᱜᱮᱭᱟ, ᱥᱮ ᱥᱟᱱᱛᱟᱲ ᱥᱚᱢᱟᱡᱽ ᱦᱚᱸ ᱢᱮᱱᱟᱜ ᱜᱮᱭᱟ, ᱵᱟᱝ ᱦᱤᱲᱤᱧ ᱟᱠᱟᱱ ᱜᱮᱭᱟ᱾ ᱢᱮᱱᱠᱷᱟᱱ ᱜᱷᱟᱨᱚᱸᱡᱽ ᱨᱮ ᱛᱮᱦᱮᱧ ᱱᱟᱯᱟᱭ ᱵᱟᱹᱱᱩᱜ ᱵᱚᱱᱟ᱾ ᱪᱤᱠᱟᱹ ᱨᱮ? ᱠᱟᱨᱚᱱ ᱜᱷᱟᱨᱚᱸᱡᱽ ᱨᱮ ᱮᱭ ᱠᱟᱨᱚᱱ ᱛᱮ ᱱᱟᱯᱟᱭ ᱵᱟᱹᱱᱩᱜ ᱵᱚᱱᱟ, ᱠᱟᱨᱚᱱ ᱜᱷᱟᱨᱚᱸᱡᱽ ᱨᱮ ᱟᱵᱚᱨᱮᱱ ᱵᱚᱸᱜᱟ ᱵᱩᱨᱩ ᱵᱟᱵᱚᱱ ᱦᱚᱦᱚ ᱟᱠᱚ ᱠᱟᱱᱟ, ᱡᱟᱦᱟᱸᱭ ᱥᱟᱱᱛᱟᱲ ᱵᱚᱸᱜᱟ ᱵᱩᱨᱩ᱾ ᱚᱱᱟ ᱠᱷᱟᱹᱛᱤᱨ ᱛᱮᱦᱮᱧ ᱜᱷᱟᱨᱚᱸᱡᱽ ᱨᱮ ᱱᱟᱯᱟᱭ ᱵᱟᱹᱱᱩᱜ ᱵᱚᱱᱟ᱾ ᱛᱮᱦᱮᱧ ᱜᱷᱟᱨᱚᱸᱡᱽ ᱨᱮᱦᱚᱸ ᱛᱮᱦᱮᱧ ᱚᱠᱟ ᱞᱮᱠᱟ ᱵᱚᱱ ᱦᱚᱦᱚᱣᱟᱜ ᱠᱚᱣᱟ, ᱱᱮᱦᱚᱨ ᱡᱚᱦᱟᱨ ᱵᱟᱠᱷᱮᱲ ᱛᱟᱞᱟᱛᱮ ᱜᱷᱟᱨᱚᱸᱡᱽ ᱨᱮ ᱱᱟᱯᱟᱭ ᱛᱟᱦᱮᱱ ᱞᱟᱹᱜᱤᱫ ᱛᱮ, ᱥᱩᱠ ᱥᱟᱱᱛᱤ ᱨᱮ ᱛᱟᱦᱮᱱ ᱞᱟᱹᱜᱤᱫ ᱛᱮ, ᱚᱱᱠᱟ ᱜᱮ ᱡᱩᱫᱤ ᱜᱷᱟᱨᱚᱸᱡᱽ ᱨᱮᱵᱚᱱ ᱦᱚᱦᱚ ᱟᱠᱚᱣᱟ, ᱛᱟᱦᱚᱞᱮ ᱜᱷᱟᱨᱚᱸᱡᱽ ᱨᱮ ᱱᱟᱯᱟᱭ ᱵᱚ ᱛᱟᱦᱮᱸ ᱫᱟᱲᱮᱭᱟᱜᱼᱟ᱾ ᱥᱮᱫᱟᱭ ᱞᱮᱠᱟ ᱫᱷᱤᱨᱤ ᱢᱮᱲᱦᱮᱫ ᱦᱚᱲᱢᱚ ᱛᱮ ᱵᱚ ᱛᱟᱦᱮᱸ ᱫᱟᱲᱮᱭᱟᱜ ᱜᱮᱭᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱠᱚ ᱫᱚᱦᱚ ᱵᱚᱱ ᱜᱮᱭᱟ᱾ ᱛᱮᱦᱮᱧ ᱠᱳᱨᱳᱱᱟ ᱟᱡᱟᱨ ᱥᱚᱢᱚᱭ ᱡᱮᱢᱚᱱ ᱩᱱᱟᱹᱜ ᱢᱟᱨᱟᱝ ᱟᱡᱟᱨ ᱟᱵᱚ ᱵᱟᱭ ᱮᱴᱮᱠ ᱫᱟᱲᱮ ᱟᱠᱟᱫ ᱵᱚᱱᱟ, ᱵᱟᱭ ᱪᱤᱠᱟᱹ ᱫᱟᱲᱮ ᱟᱠᱟᱫ ᱵᱚᱱᱟ, ᱛᱟᱦᱚᱞᱮ ᱜᱷᱟᱨᱚᱸᱡᱽ ᱥᱚᱝᱥᱟᱨ ᱡᱩᱫᱤ ᱵᱚᱱ ᱦᱚᱦᱚ ᱟᱠᱚᱣᱟ, ᱜᱷᱟᱨᱚᱸᱡᱽ ᱥᱚᱝᱥᱟᱨ ᱨᱮᱦᱚᱸ ᱱᱤᱛ ᱦᱚᱸ ᱥᱮᱫᱟᱭ ᱚᱠᱟ ᱞᱮᱠᱟ ᱟᱵᱚ ᱠᱤᱥᱠᱩ ᱠᱚ ᱨᱟᱡᱽ ᱠᱚ ᱛᱟᱦᱮᱸ ᱠᱟᱱᱟ, ᱥᱚᱨᱮᱱ ᱠᱚ ᱯᱩᱞᱤᱥ ᱥᱤᱯᱟᱹᱦᱤ ᱠᱚ ᱛᱟᱦᱮᱸ ᱠᱟᱱᱟ, ᱦᱟᱸᱥᱫᱟ ᱠᱚ ᱡᱚᱡᱽ ᱵᱤᱪᱟᱹᱨ ᱠᱚ ᱛᱟᱦᱮᱸ ᱠᱟᱱᱟ, ᱚᱱᱠᱟ ᱜᱮᱵᱚ ᱛᱟᱦᱮᱸ ᱫᱟᱲᱮᱭᱟᱜᱼᱟ᱾ ᱫᱷᱤᱨᱤ ᱢᱮᱲᱦᱮᱫ ᱛᱮ ᱡᱟᱸᱜᱟ ᱠᱟᱛᱮ ᱮᱵᱚᱝ ᱨᱟᱴ ᱟᱨ ᱠᱤᱥᱟᱹᱬ ᱠᱟᱛᱮ ᱵᱚ ᱛᱟᱦᱮᱸ ᱫᱟᱲᱮᱭᱟᱜᱼᱟ᱾ ᱥᱩᱫᱷᱩ ᱟᱵᱚ ᱵᱚᱸᱜᱟ ᱵᱩᱨᱩ ᱜᱷᱟᱨᱚᱸᱡᱽ ᱨᱮᱦᱚᱸ ᱦᱚᱦᱚ ᱟᱠᱚ ᱦᱩᱭᱩᱜ ᱛᱟᱵᱚᱱᱟ, ᱥᱟᱱᱛᱟᱲ ᱵᱚᱸᱜᱟ ᱵᱩᱨᱩ ᱜᱮ, ᱮᱴᱟᱜ ᱡᱟᱹᱛ ᱪᱷᱟᱹᱛᱤᱠ ᱵᱚᱸᱜᱟ ᱵᱩᱨᱩ ᱠᱚᱫᱚ ᱵᱟᱝᱟ, ᱦᱮᱸᱥᱮ? ᱟᱨ ᱡᱟᱦᱟᱸ ᱥᱩᱠ ᱥᱟᱱᱛᱤ ᱨᱮ ᱛᱟᱦᱮᱸ ᱨᱮᱱᱟᱜ ᱡᱟᱦᱟᱸ ᱢᱩᱞ ᱢᱚᱱᱛᱨᱚ ᱡᱟᱦᱟᱸ ᱠᱟᱱᱟ, ᱚᱱᱟ ᱜᱮ ᱞᱟᱹᱭ ᱟᱯᱮᱭᱟ᱾ ᱠᱩᱲᱤ ᱜᱤᱫᱽᱨᱟᱹ ᱡᱟᱦᱟᱸ ᱢᱮᱱᱟᱜ ᱵᱤᱱᱟ, ᱵᱟᱹᱵᱩ, ᱦᱮᱸᱥᱮ? ᱛᱮᱦᱮᱧ ᱵᱚᱸᱜᱟ ᱵᱩᱨᱩ ᱟᱨ ᱢᱟᱹᱱᱢᱤ ᱛᱟᱞᱟᱨᱮ ᱡᱩᱫᱤ ᱢᱟᱱᱟᱣ ᱜᱩᱱᱟᱹᱣ ᱵᱟᱝ ᱛᱟᱦᱮᱱᱟ, ᱢᱟᱹᱱᱢᱤ ᱢᱟᱹᱱᱢᱤ ᱛᱟᱞᱟᱨᱮ ᱢᱟᱱᱟᱣ ᱜᱩᱱᱟᱹᱣ ᱵᱟᱝ ᱛᱟᱦᱮᱱᱟ, ᱟᱵᱚ ᱛᱟᱞᱟᱨᱮ ᱢᱟᱱᱟᱣ ᱜᱩᱱᱟᱹᱣ ᱵᱟᱝ ᱛᱟᱦᱮᱱᱟ᱾ ᱥᱮᱛᱟ, ᱥᱤᱢ, ᱥᱩᱠᱨᱤ ᱡᱮᱢᱚᱱ ᱩᱱᱠᱩᱣᱟᱜ ᱵᱚᱸᱜᱟ ᱥᱮᱵᱟ ᱠᱟᱹᱢᱤ ᱵᱟᱹᱱᱩᱜ ᱛᱟᱠᱚᱣᱟ, ᱩᱱᱠᱩ ᱫᱚ ᱪᱤᱞᱤ ᱵᱟᱠᱚ ᱴᱷᱤᱯᱟᱹᱠᱟᱹᱜᱼᱟ, ᱪᱮᱫ ᱠᱚ ᱧᱟᱢᱟ ᱚᱱᱟ ᱜᱮᱠᱚ ᱡᱚᱢ ᱧᱩᱭᱟ᱾ ᱟᱵᱚ ᱦᱚᱸ ᱡᱚᱠᱷᱚᱱ ᱵᱚᱸᱜᱟ ᱵᱩᱨᱩ ᱛᱟᱞᱟᱨᱮ ᱢᱟᱱᱟᱣ ᱜᱩᱱᱟᱹᱣ ᱵᱟᱝ ᱛᱟᱦᱮᱱᱟ, ᱢᱤᱫᱴᱟᱝ ᱵᱚᱨ ᱵᱚᱛᱚᱨ ᱵᱟᱝ ᱛᱟᱦᱮᱱᱟ, ᱟᱵᱚ ᱛᱟᱞᱟᱨᱮ ᱵᱚᱨ ᱵᱚᱛᱚᱨ ᱵᱟᱝ ᱛᱟᱦᱮᱱᱟ, ᱦᱚᱯᱚᱱ ᱟᱢ ᱵᱟᱭ ᱢᱟᱱᱟᱣ ᱢᱮᱭᱟ᱾ ᱦᱮᱸᱥᱮ? ᱡᱚᱠᱷᱚᱱ ᱜᱮ ᱵᱚᱸᱜᱟ ᱵᱩᱨᱩ ᱛᱟᱞᱟᱨᱮ ᱢᱟᱱᱟᱣ ᱜᱩᱱᱟᱹᱣ ᱛᱟᱦᱮᱱᱟ, ᱟᱵᱚ ᱢᱤᱫᱴᱟᱝ ᱵᱚᱛᱚᱨ ᱛᱟᱦᱮᱱᱟ ᱡᱮ ᱵᱚᱸᱜᱟ ᱪᱮᱛᱟᱱ ᱠᱷᱚᱱᱟᱜ ᱠᱚᱭᱚᱜ ᱟᱠᱟᱫᱤᱧᱟ ᱠᱚ ᱵᱚᱸᱜᱟ ᱵᱩᱨᱩ, ᱤᱧ ᱵᱟᱹᱲᱤᱡ ᱵᱟᱹᱧ ᱠᱟᱹᱢᱤᱭᱟ, ᱤᱧ ᱵᱷᱟᱜᱮ ᱠᱟᱹᱢᱤ ᱦᱩᱭᱩᱜ ᱛᱤᱧᱟ᱾ ᱪᱮᱛᱟᱱ ᱨᱮ ᱢᱮᱱᱟᱜ ᱠᱚᱣᱟ ᱵᱚᱸᱜᱟ ᱵᱩᱨᱩ, ᱵᱚᱸᱜᱟ ᱫᱤᱥᱚᱢ ᱨᱮ, ᱢᱟᱹᱱᱢᱤ ᱢᱮᱱᱟᱜ ᱵᱚᱱᱟ ᱫᱷᱟᱹᱨᱛᱤ ᱯᱩᱨᱤ ᱨᱮ᱾ ᱫᱷᱟᱹᱨᱛᱤ ᱯᱩᱨᱤ ᱠᱷᱚᱱᱟᱜ ᱡᱚᱠᱷᱚᱱ ᱵᱚᱸᱜᱟ ᱵᱩᱨᱩ ᱞᱚᱴᱟ ᱫᱟᱜ ᱠᱟᱛᱮ ᱵᱚᱱ ᱦᱚᱦᱚ ᱟᱠᱚᱣᱟ ᱥᱮ, ᱥᱚᱨᱚᱜᱽ ᱯᱩᱨᱤ ᱠᱷᱚᱱᱟᱜ ᱵᱚᱸᱜᱟ ᱵᱩᱨᱩ ᱠᱚ ᱧᱮᱧᱮᱞ ᱠᱟᱱᱟ, ᱵᱚᱸᱜᱟ ᱵᱩᱨᱩ ᱛᱷᱩᱢ ᱟᱥᱤᱥ ᱟᱵᱚ ᱴᱷᱮᱱ ᱦᱤᱡᱩᱜᱼᱟ, ᱟᱵᱚ ᱱᱟᱯᱟᱭ ᱠᱚ ᱫᱚᱦᱚ ᱵᱚᱱᱟ᱾ ᱟᱨ ᱡᱚᱠᱷᱚᱱ ᱵᱟᱹᱲᱤᱡ ᱥᱤᱲᱤᱡ, ᱡᱟᱦᱟᱸ ᱵᱟᱹᱲᱤᱡ ᱥᱤᱲᱤᱡ ᱠᱟᱹᱢᱤ ᱠᱟᱱᱟ, ᱵᱟᱹᱲᱤᱡ ᱡᱟᱦᱟᱸ ᱡᱚᱢ ᱧᱩ ᱠᱟᱱᱟ, ᱚᱱᱟ ᱡᱚᱢ ᱧᱩ ᱵᱚᱱ ᱵᱚᱛᱚᱨᱚᱜᱼᱟ᱾ ᱚᱱᱟ ᱠᱷᱟᱹᱛᱤᱨ, ᱠᱟᱨᱚᱱ ᱵᱚᱸᱜᱟ ᱵᱩᱨᱩ ᱠᱚ ᱧᱮᱧᱮᱞ ᱠᱟᱱᱟ᱾ ᱛᱮᱦᱮᱧ ᱡᱩᱫᱤ ᱵᱩᱡᱷᱟᱹᱣ ᱛᱩᱞᱩᱡ ᱵᱟᱲᱟᱭ ᱛᱩᱞᱩᱡ ᱵᱷᱩᱞ ᱵᱟᱹᱲᱤᱡ ᱵᱚᱱ ᱡᱚᱢ ᱧᱩᱭᱟ, ᱦᱟᱺᱰᱤ ᱯᱟᱹᱣᱨᱟᱹ ᱦᱩᱭᱩᱜ ᱥᱮ ᱵᱟᱹᱲᱤᱡ ᱡᱤᱱᱤᱥ ᱦᱩᱭᱩᱜ ᱥᱮ ᱵᱟᱹᱲᱤᱡᱟᱜ ᱵᱚᱱ ᱠᱟᱹᱢᱤᱭᱟ, ᱠᱩᱢᱵᱽᱲᱩ ᱵᱩᱠᱲᱩᱭᱟᱵᱚᱱ, ᱢᱮᱱᱠᱷᱟᱱ ᱵᱚᱸᱜᱟ ᱵᱩᱨᱩ ᱠᱚ ᱧᱮᱧᱮᱞ ᱠᱟᱱᱟ᱾ ᱵᱚᱸᱜᱟ ᱵᱩᱨᱩ ᱧᱮᱞ ᱠᱟᱛᱮ ᱠᱚᱨᱚᱢ ᱜᱚᱸᱥᱟᱭ ᱵᱤᱪᱟᱹᱨᱟᱭ, ᱪᱮᱫ ᱮᱢ ᱠᱟᱹᱢᱤ ᱟᱠᱟᱫ, ᱟᱢᱟᱜ ᱠᱟᱡᱽ ᱠᱟᱹᱢᱤ ᱧᱮᱞᱟᱭ, ᱫᱷᱚᱨᱚᱢ ᱜᱚᱸᱥᱟᱭ ᱵᱤᱪᱟᱹᱨᱟ᱾ ᱟᱨ ᱥᱤᱨᱡᱚᱱᱤᱭᱟᱹ ᱢᱟᱨᱟᱝ ᱵᱩᱨᱩ ᱜᱚᱸᱥᱟᱭ ᱠᱩᱲᱟᱹᱭ ᱠᱚ ᱮᱢᱚᱜᱼᱟ᱾ ᱛᱮᱦᱮᱧ ᱢᱟᱹᱱᱢᱤ ᱡᱚᱱᱚᱢ ᱨᱮ ᱡᱩᱫᱤ ᱢᱟᱹᱱᱢᱤ ᱞᱮᱠᱟ ᱵᱟᱢ ᱛᱟᱦᱮᱸ ᱠᱟᱱᱟ, ᱵᱟᱹᱲᱤᱡᱟᱜ ᱮᱢ ᱡᱚᱢ ᱧᱩᱭᱮᱫᱼᱟ, ᱠᱩᱲᱟᱹᱭ ᱫᱚᱠᱚ ᱮᱢᱚᱜᱼᱟ ᱵᱚᱸᱜᱟ ᱵᱩᱨᱩ ᱦᱟᱸᱜ᱾ ᱟᱢᱟᱜ ᱡᱟᱦᱟᱸ ᱡᱚᱠᱷᱚᱱ ᱡᱤᱣᱤ ᱚᱰᱚᱠᱚᱜᱼᱟ, ᱚᱱᱟ ᱦᱚᱭ ᱡᱤᱣᱤ ᱵᱚᱸᱜᱟ ᱵᱩᱨᱩ ᱠᱚ ᱥᱟᱵ ᱫᱚᱦᱚᱭᱟ᱾ ᱥᱟᱵ ᱫᱚᱦᱚ ᱠᱟᱛᱮ ᱵᱚᱸᱜᱟ ᱵᱩᱨᱩ ᱟᱢ ᱚᱠᱟ ᱞᱮᱠᱟᱢ ᱠᱟᱹᱢᱤ ᱟᱠᱟᱫᱼᱟ, ᱡᱩᱫᱤ ᱢᱮᱨᱚᱢ ᱰᱟᱝᱨᱤ ᱞᱮᱠᱟ ᱢᱮᱱᱟᱜ ᱢᱮᱭᱟ, ᱢᱮᱨᱚᱢ ᱰᱟᱝᱨᱤ ᱡᱚᱱᱚᱢ ᱠᱚ ᱮᱢᱟᱢᱟ᱾ ᱚᱱᱟ ᱠᱷᱟᱹᱛᱤᱨ ᱟᱵᱚ ᱚᱲᱟᱜ ᱠᱚᱨᱮ ᱢᱮᱨᱚᱢ ᱰᱟᱝᱨᱤ ᱠᱚ ᱨᱟᱜᱟ ᱠᱚ, ᱧᱮᱞ ᱠᱚᱣᱟ ᱵᱚᱱ ᱢᱤᱫᱴᱟᱝ ᱢᱤᱫᱴᱟᱝ ᱨᱟᱜ ᱜᱮᱭᱟ ᱠᱚ, ᱢᱮᱫ ᱫᱟᱜ ᱡᱚᱨᱚᱜ ᱛᱟᱠᱚᱣᱟ᱾ ᱪᱮᱫᱟᱜ ᱡᱚᱨᱚᱜ ᱛᱟᱠᱚᱣᱟ ᱢᱮᱫ ᱫᱟᱜ? ᱠᱟᱨᱚᱱ ᱟᱵᱚᱨᱮᱱ ᱦᱟᱯᱲᱟᱢ ᱠᱚᱜᱮ ᱡᱟᱦᱟᱸᱭ ᱵᱟᱭ ᱵᱩᱡᱷᱟᱹᱣ ᱠᱟᱱᱟ, ᱯᱟᱹᱣᱨᱟᱹ ᱦᱟᱺᱰᱤ ᱧᱩ ᱠᱟᱜᱼᱟᱭ, ᱵᱚᱸᱜᱟ ᱵᱩᱨᱩ ᱜᱮ ᱩᱱᱤ ᱠᱩᱲᱟᱹᱭ ᱠᱚ ᱮᱢ ᱫᱚᱦᱲᱟᱭᱟ᱾ ᱚᱱᱟ ᱡᱤᱣᱤ ᱡᱟᱦᱟᱸ ᱠᱟᱱᱟ ᱥᱟᱵ ᱫᱚᱦᱚᱭᱟᱠᱚ, ᱡᱤᱣᱤ ᱢᱟ ᱚᱰᱚᱠᱚᱜᱼᱟ, ᱡᱤᱣᱤᱴᱟᱜ ᱠᱚ ᱥᱟᱵ ᱫᱚᱦᱚᱭ ᱠᱟᱛᱮ ᱟᱫᱚ ᱡᱩᱫᱤ ᱥᱮᱛᱟ ᱞᱮᱠᱟᱢ ᱡᱤᱵᱚᱱ ᱡᱟᱯᱚᱱ ᱟᱠᱟᱫ, ᱥᱮᱛᱟ ᱨᱮ ᱮᱢ ᱠᱩᱞ ᱢᱮᱭᱟᱭ᱾ ᱟᱫᱚ ᱩᱱᱤ ᱥᱮᱛᱟ ᱢᱟ ᱨᱟᱜ ᱟᱹᱪᱩᱨᱟᱭ, ᱞᱟᱹᱭ ᱫᱚ ᱵᱟᱭ ᱫᱟᱲᱮᱭᱟᱜᱼᱟ᱾ ᱟᱫᱚ ᱡᱚᱱᱚᱢ ᱡᱚᱱᱚᱢ, ᱮᱭᱟᱭ ᱡᱚᱱᱚᱢ, ᱡᱚᱱᱚᱢ ᱡᱚᱱᱚᱢ, 100 ᱡᱚᱱᱚᱢ ᱵᱟᱠᱚ ᱞᱟᱹᱭᱟ? ᱢᱤᱫᱴᱟᱝ ᱦᱚᱲᱮ ᱡᱚᱱᱚᱢ ᱞᱮᱱᱠᱷᱟᱱᱮ, ᱠᱤᱪᱷᱩ ᱠᱤᱪᱷᱩ ᱦᱚᱲ ᱫᱚᱠᱚ ᱢᱚᱱᱮᱭᱟ, ᱡᱟᱱᱟᱢ ᱠᱟᱹᱱᱟᱹᱧ, ᱜᱚᱡ ᱞᱮᱱᱠᱷᱟᱱ ᱡᱷᱚᱛᱚᱣᱟᱜ ᱪᱟᱵᱟᱜᱼᱟ᱾ ᱜᱚᱡ ᱯᱚᱨᱮ ᱦᱚᱸ ᱪᱮᱫ ᱦᱚᱸ ᱵᱟᱝ ᱪᱟᱵᱟᱜᱼᱟ᱾ ᱡᱩᱫᱤ ᱡᱷᱚᱛᱚᱣᱟᱜ ᱪᱟᱵᱟ ᱠᱚᱜᱼᱟ, ᱵᱟᱠᱚ ᱛᱮᱞ ᱞᱟᱦᱟᱱ ᱠᱚᱜᱼᱟ, ᱵᱟᱠᱚ ᱵᱷᱟᱸᱰᱟᱱ ᱠᱚᱜᱼᱟ᱾ ᱪᱮᱫᱟᱜ ᱠᱚ ᱛᱮᱞ ᱞᱟᱦᱟᱱᱚᱜ ᱠᱟᱱᱟ? ᱪᱮᱫᱟᱜ ᱠᱚ ᱵᱷᱟᱸᱰᱟᱱᱚᱜ ᱠᱟᱱᱟ? ᱠᱟᱨᱚᱱ ᱟᱢᱟᱜ ᱡᱟᱦᱟᱸ ᱡᱤᱣᱤ ᱠᱟᱱᱟ, ᱚᱱᱟ ᱵᱚᱸᱜᱟ ᱛᱟᱞᱟᱨᱮ ᱪᱟᱞᱟᱜ ᱢᱟ, ᱵᱷᱟᱜᱮ ᱵᱚᱸᱜᱟ ᱴᱷᱮᱱ ᱪᱟᱞᱟᱜ ᱢᱟ᱾ ᱟᱫᱚ ᱟᱢ ᱚᱠᱟ ᱞᱮᱠᱟᱢ ᱠᱟᱹᱢᱤ ᱟᱠᱟᱫᱼᱟ, ᱵᱚᱸᱜᱟ ᱵᱩᱨᱩ ᱫᱚ ᱡᱷᱚᱛᱚᱣᱟᱜ ᱠᱚ ᱧᱮᱧᱮᱞ ᱠᱟᱱᱟ, ᱠᱩᱲᱟᱹᱭ ᱦᱚᱸᱠᱚ ᱮᱢᱟᱢ ᱜᱮᱭᱟ᱾ ᱚᱱᱟ ᱠᱷᱟᱹᱛᱤᱨ ᱢᱟᱹᱱᱢᱤ ᱠᱟᱱᱟ ᱵᱚᱱ, ᱢᱟᱹᱱᱢᱤ ᱞᱮᱠᱟ ᱵᱚᱱ ᱛᱟᱦᱮᱱ ᱢᱟ᱾ ᱛᱮᱦᱮᱧ ᱥᱩᱠ ᱥᱟᱱᱛᱤ ᱨᱮ ᱪᱤᱠᱟᱹ ᱛᱮᱵᱚᱱ ᱛᱟᱦᱮᱱᱟ? ᱡᱚᱠᱷᱚᱱ ᱜᱮ ᱢᱟᱱᱟᱣ ᱜᱩᱱᱟᱹᱣ ᱠᱟᱛᱮ ᱵᱚᱱ ᱛᱟᱦᱮᱱᱟ, ᱛᱚᱵᱮᱭᱮᱱᱟ ᱥᱩᱠ ᱥᱟᱱᱛᱤ ᱨᱮᱵᱚᱱ ᱛᱟᱦᱮᱱᱟ᱾ ᱦᱮᱸᱥᱮ? ᱛᱤᱱᱟᱹᱜ ᱜᱮ ᱦᱟᱹᱴᱤᱧ ᱦᱟᱯᱟᱴᱤᱧ ᱠᱟᱛᱮ ᱵᱚᱱ ᱡᱚᱢ ᱧᱩᱭᱟ, ᱛᱚᱵᱮᱱᱟ ᱥᱩᱠ ᱥᱟᱱᱛᱤ ᱨᱮᱵᱚᱱ ᱛᱟᱦᱮᱱᱟ᱾ ᱡᱩᱫᱤ ᱦᱚᱯᱚᱱ ᱟᱢ ᱵᱟᱭ ᱢᱟᱱᱟᱣ ᱢᱮᱭᱟ, ᱟᱢ ᱟᱡ ᱵᱟᱢ ᱢᱟᱱᱟᱣ ᱮᱭᱟ, ᱛᱚᱠᱷᱚᱱ ᱚᱥᱟᱱᱛᱤ ᱦᱩᱭᱩᱜᱼᱟ᱾ ᱚᱥᱟᱱᱛᱤ ᱦᱩᱭᱩᱜᱼᱟ ᱥᱮ ᱵᱟᱝᱟ? ᱦᱮᱸᱥᱮ? ᱮᱵᱚᱝ ᱵᱚᱸᱜᱟ ᱵᱩᱨᱩ ᱡᱟᱦᱟᱸ ᱟᱵᱚᱨᱮᱱ ᱠᱟᱱᱟ ᱠᱚ, ᱡᱩᱫᱤ ᱢᱟᱱᱟᱣ ᱜᱩᱱᱟᱹᱣ ᱠᱚᱣᱟ ᱵᱚᱱ, ᱟᱵᱚ ᱥᱩᱠ ᱥᱟᱱᱛᱤ ᱨᱮᱵᱚᱱ ᱛᱟᱦᱮᱱ ᱜᱮᱭᱟ᱾ ᱛᱚᱵᱮ ᱢᱩᱪᱟᱹᱫ ᱨᱮ ᱪᱚᱞᱚ, ᱛᱮᱦᱮᱧ ᱠᱤᱪᱷᱩ ᱠᱤᱪᱷᱩ ᱦᱚᱲ ᱵᱟᱲᱟᱭ ᱜᱮᱭᱟᱵᱚᱱ, ᱵᱟᱹᱲᱤᱡᱟᱜ ᱠᱚ ᱱᱮᱥᱟᱭᱟ, ᱯᱟᱹᱣᱨᱟᱹ ᱦᱟᱺᱰᱤ ᱠᱚ ᱱᱮᱥᱟᱭᱟ, ᱱᱮᱥᱟᱭ ᱜᱮᱭᱟ ᱠᱚ ᱥᱮ? ᱚᱱᱟ ᱡᱚᱢ ᱧᱩ ᱠᱟᱛᱮ ᱛᱳᱦᱮᱞ ᱨᱮᱠᱚ ᱛᱟᱦᱮᱱᱟ᱾ ᱦᱮᱸᱥᱮ? ᱟᱵᱚ ᱫᱚ ᱚᱱᱟ ᱫᱚ ᱵᱟᱵᱚ ᱛᱳᱦᱮᱞᱚᱜᱼᱟ᱾ ᱡᱟᱦᱟᱸ ᱯᱟᱹᱣᱨᱟᱹ, ᱦᱟᱺᱰᱤ, ᱜᱟᱸᱡᱟ ᱯᱷᱟᱸᱡᱟ, ᱚᱱᱟ ᱵᱟᱹᱲᱤᱡᱟᱜ ᱫᱚ ᱮᱠᱫᱚᱢ ᱜᱮ ᱵᱟᱹᱲᱤᱡ ᱢᱚᱱᱮ ᱠᱟᱛᱮ ᱛᱮᱜᱟᱵᱚᱱ᱾ ᱡᱟᱦᱟᱸ ᱵᱷᱟᱜᱮᱭᱟᱜ ᱨᱮ ᱡᱚᱢ ᱛᱳᱦᱮᱞ ᱵᱚᱱ ᱛᱟᱦᱮᱱᱟ, ᱵᱷᱟᱜᱮ ᱡᱚᱢ ᱧᱩ ᱨᱮ, ᱱᱟᱯᱟᱭ ᱱᱟᱯᱟᱭ ᱫᱟᱠᱟ ᱩᱛᱩ᱾ ᱱᱚᱰᱮ ᱡᱟᱦᱟᱸ ᱵᱚᱸᱜᱟ ᱵᱩᱨᱩ ᱠᱟᱱᱟ, ᱢᱤᱫᱴᱟᱝ ᱵᱟᱹᱲᱤᱡ ᱡᱤᱱᱤᱥ ᱵᱟᱝ ᱵᱚᱸᱜᱟ ᱟᱠᱟᱱᱟ, ᱡᱚ ᱵᱤᱞᱤ ᱠᱚ ᱵᱚᱸᱜᱟ ᱟᱠᱟᱱᱟ, ᱵᱚᱸᱜᱟ ᱟᱠᱟᱱᱟ ᱥᱮ? ᱜᱷᱟᱨᱚᱸᱡᱽ ᱥᱟᱱᱛᱤ ᱞᱟᱹᱜᱤᱫ, ᱜᱷᱟᱨᱚᱸᱡᱽ ᱥᱟᱱᱛᱤ ᱛᱟᱦᱮᱱ ᱞᱟᱹᱜᱤᱫ᱾ ᱛᱚ ᱵᱷᱟᱜᱮᱭᱟᱜ ᱵᱚᱱ ᱡᱚᱢ ᱧᱩᱭ ᱢᱟ, ᱟᱵᱚᱣᱟᱜ ᱡᱤᱣᱤ ᱦᱚᱲᱢᱚ ᱵᱷᱟᱜᱮ ᱛᱟᱦᱮᱱᱟ᱾ ᱦᱮᱸᱥᱮ? ᱟᱫᱚ ᱵᱷᱟᱜᱮ ᱡᱚᱢ ᱧᱩ ᱨᱮ ᱛᱳᱦᱮᱞ ᱵᱚᱱ ᱛᱟᱦᱮᱱ ᱢᱟ, ᱮᱵᱚᱝ ᱵᱷᱟᱜᱮ ᱵᱚᱸᱜᱟ, ᱡᱟᱦᱟᱸ ᱚᱲᱟᱜ ᱵᱚᱸᱜᱟ ᱠᱟᱱᱟ ᱠᱚ, ᱥᱟᱱᱛᱟᱲ ᱵᱚᱸᱜᱟ ᱵᱩᱨᱩ ᱠᱟᱱᱟ ᱠᱚ, ᱩᱱᱠᱩ ᱵᱚᱸᱜᱟ ᱵᱩᱨᱩ ᱫᱮᱵᱟ ᱥᱮᱵᱟ ᱨᱮ ᱛᱳᱦᱮᱞ ᱵᱚᱱ ᱛᱟᱦᱮᱱ ᱢᱟ᱾ ᱛᱚᱵᱮ ᱪᱚᱞᱚ ᱢᱩᱪᱟᱹᱫ ᱨᱮ ᱵᱚᱱ ᱥᱮᱨᱮᱧᱟ, ᱱᱚᱰᱮ ᱜᱮ ᱟᱵᱚᱣᱟᱜ ᱛᱮᱦᱮᱧᱟᱜ ᱡᱟᱦᱟᱸ ᱜᱷᱟᱨᱚᱸᱡᱽ ᱥᱟᱱᱛᱤ ᱵᱤᱱᱛᱤ ᱱᱚᱰᱮ ᱵᱚᱱ ᱛᱷᱩᱠᱩᱢ ᱫᱚᱦᱚᱭ ᱛᱟᱵᱚᱱᱟ᱾ ᱦᱮᱸ᱾ ᱛᱳᱦᱮᱞᱚᱜ ᱟᱵᱚᱱ, ᱛᱳᱦᱮᱞᱚᱜ ᱟᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱳᱦᱮᱞᱚᱜ ᱟᱵᱚᱱ᱾ ᱵᱟᱹᱲᱤᱡ ᱡᱚᱢ ᱧᱩ ᱫᱮᱵᱚᱱ ᱵᱟᱹᱜᱤᱭᱟ᱾ ᱵᱟᱹᱲᱤᱡ ᱠᱟᱹᱢᱤ, ᱵᱟᱹᱲᱤᱡ ᱡᱚᱢ ᱧᱩ ᱫᱮᱵᱚᱱ ᱵᱟᱹᱜᱤᱭᱟ᱾ ᱵᱷᱟᱜᱮ ᱠᱟᱹᱢᱤ, ᱵᱷᱟᱜᱮ ᱡᱚᱢ ᱧᱩ ᱨᱮ ᱫᱮᱵᱚᱱ ᱛᱚᱦᱮᱱᱚᱜᱼᱟ᱾ ᱛᱚᱦᱮᱱᱚᱜᱼᱟ ᱵᱚᱱ, ᱛᱚᱦᱮᱱᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱮᱱᱚᱜᱼᱟ ᱵᱚᱱ᱾ ᱛᱚᱦᱮᱱᱚᱜᱼᱟ ᱵᱚᱱ, ᱛᱚᱦᱮᱱᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱮᱱᱚᱜᱼᱟ ᱵᱚᱱ᱾ ᱤᱧ ᱵᱚᱸᱜᱟ ᱠᱟᱹᱢᱤ ᱢᱟᱨᱟᱝ ᱠᱟᱹᱢᱤ ᱵᱟᱵᱚᱱ ᱟᱹᱲᱤᱥᱚᱜ᱾ ᱵᱚᱸᱜᱟ ᱠᱟᱹᱢᱤ ᱢᱟᱨᱟᱝ ᱠᱟᱹᱢᱤ ᱵᱟᱵᱚᱱ ᱟᱹᱲᱤᱥᱚᱜ᱾ ᱵᱚᱸᱜᱟ ᱵᱩᱨᱩ ᱮᱱᱮᱡ ᱥᱮᱨᱮᱧ ᱨᱮᱵᱚᱱ ᱛᱚᱦᱮᱱᱚᱜᱼᱟ᱾ ᱛᱚᱦᱮᱱᱚᱜᱼᱟ ᱵᱚᱱ, ᱛᱚᱦᱮᱱᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱮᱱᱚᱜᱼᱟ ᱵᱚᱱ᱾ ᱛᱚᱦᱮᱱᱚᱜᱼᱟ ᱵᱚᱱ, ᱛᱚᱦᱮᱱᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱮᱱᱚᱜᱼᱟ ᱵᱚᱱ᱾ ᱡᱤᱣᱤ ᱨᱮᱱᱟᱜ ᱢᱟᱨᱟᱝ ᱥᱩᱠ ᱫᱚ ᱵᱚᱸᱜᱟ ᱵᱩᱨᱩ ᱠᱟᱹᱢᱤ᱾ ᱡᱤᱣᱤ ᱨᱮᱱᱟᱜ ᱢᱟᱨᱟᱝ ᱥᱩᱠ ᱫᱚ ᱵᱚᱸᱜᱟ ᱵᱩᱨᱩ ᱠᱟᱹᱢᱤ᱾ ᱨᱟᱹᱥᱠᱟᱹ ᱥᱟᱞᱟᱜ ᱠᱟᱹᱢᱤᱭᱟᱵᱚᱱ ᱵᱟᱵᱚᱱ ᱰᱷᱤᱞᱟᱹᱢᱤ᱾ ᱛᱚᱦᱮᱱᱚᱜᱼᱟ ᱵᱚᱱ, ᱛᱚᱦᱮᱱᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱮᱱᱚᱜᱼᱟ ᱵᱚᱱ᱾ ᱛᱚᱦᱮᱱᱚᱜᱼᱟ ᱵᱚᱱ, ᱛᱚᱦᱮᱱᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱮᱱᱚᱜᱼᱟ ᱵᱚᱱ᱾ ᱤᱧ ᱵᱚᱸᱜᱟ ᱵᱩᱨᱩ ᱥᱮᱵᱟ ᱠᱟᱹᱢᱤ ᱨᱮ ᱛᱚᱦᱮᱱᱚᱜᱼᱟ ᱵᱚᱱ᱾ ᱥᱤᱨᱡᱚᱱᱤᱭᱟᱹ ᱵᱤᱫᱩ ᱪᱟᱸᱫᱟᱱ ᱟᱭᱳ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱟᱵᱚ ᱪᱮᱛᱟᱱ ᱵᱚᱸᱜᱟ ᱵᱩᱨᱩ ᱪᱮᱛᱟᱱ ᱜᱟᱲᱚ ᱯᱟᱹᱛᱭᱟᱹᱣ ᱜᱟᱲᱚ ᱨᱮ ᱫᱮ ᱫᱮᱵᱚᱱ ᱫᱚᱦᱚᱭᱟ᱾ ᱫᱮ ᱫᱮᱵᱚᱱ ᱫᱚᱦᱚᱭᱟ, ᱫᱮ ᱫᱮᱵᱚᱱ ᱫᱚᱦᱚᱭᱟ᱾ ᱡᱟᱹᱛᱤ ᱛᱟᱢ, ᱫᱷᱚᱨᱚᱢ ᱛᱟᱢ, ᱩᱨᱩᱢ ᱛᱟᱢ, ᱫᱚᱦᱚᱭ ᱛᱟᱢ᱾ ᱥᱟᱱᱛᱟᱲ ᱵᱚᱸᱜᱟ ᱛᱟᱢ, ᱴᱷᱤᱠᱟᱹ ᱠᱚᱛᱟᱢ, ᱥᱮᱵᱟ ᱠᱚᱛᱟᱢ᱾ ᱚᱡᱷᱟ ᱵᱚᱸᱜᱟ, ᱥᱮᱸᱫᱽᱨᱟ ᱵᱚᱸᱜᱟ, ᱰᱟᱹᱱ ᱵᱚᱸᱜᱟ, ᱵᱟᱹᱲᱤᱡ ᱵᱚᱸᱜᱟ, ᱮᱴᱟᱜ ᱡᱟᱹᱛᱤ ᱪᱷᱟᱹᱛᱤᱠ ᱵᱚᱸᱜᱟ ᱵᱟᱵᱚᱱ ᱥᱮᱵᱟ ᱠᱚ᱾ ᱵᱟᱵᱚᱱ ᱥᱮᱵᱟ ᱠᱚ, ᱵᱟᱵᱚᱱ ᱥᱮᱵᱟ ᱠᱚ᱾ ᱧᱩ ᱵᱩᱞ ᱛᱚᱦᱮᱞ ᱠᱟᱛᱮ ᱫᱟᱞ ᱵᱚᱨ ᱯᱩᱞᱤᱥ ᱞᱮᱠᱟ ᱵᱚᱛᱚᱨ ᱵᱚᱛᱚᱨ ᱟᱫᱚ ᱵᱟᱵᱚᱱ ᱛᱟᱦᱮᱱᱟ᱾ ᱟᱫᱚ ᱵᱟᱵᱚᱱ ᱛᱟᱦᱮᱱᱟ, ᱟᱫᱚ ᱵᱟᱵᱚᱱ ᱛᱟᱦᱮᱱᱟ᱾ ᱥᱚᱛᱮ ᱥᱚᱛ ᱛᱟᱦᱮᱸ ᱠᱟᱛᱮ ᱠᱩᱞ ᱛᱟᱹᱨᱩᱵ ᱞᱮᱠᱟ ᱫᱮ ᱫᱮᱵᱚᱱ ᱛᱟᱦᱮᱱᱟ᱾ ᱫᱮ ᱫᱮᱵᱚᱱ ᱛᱟᱦᱮᱱᱟ, ᱫᱮ ᱫᱮᱵᱚᱱ ᱛᱟᱦᱮᱱᱟ᱾ ᱥᱤᱨᱡᱚᱱᱤᱭᱟᱹ ᱵᱤᱫᱩ ᱵᱟᱵᱟ ᱪᱟᱸᱫᱟᱱ ᱟᱭᱳ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱴᱷᱤᱠ ᱜᱮᱭᱟ᱾ ᱡᱟᱸᱜᱟ ᱯᱷᱮᱰ ᱵᱚᱱ ᱫᱚᱦᱚ ᱦᱚᱴᱚ ᱠᱟᱜᱼᱟ ᱚᱸᱰᱮ᱾ ᱴᱷᱤᱠ ᱜᱮᱭᱟ᱾ ᱪᱤᱠᱟ ᱮᱢ ᱞᱟᱹᱭᱟ? ᱚᱸᱰᱮ ᱫᱚᱦᱚ᱾ ᱟᱨ ᱨᱩᱣᱟᱹᱲ᱾ ᱦᱮᱸ, ᱚᱸᱰᱮ ᱫᱚᱦᱚ᱾ ᱦᱮᱸ᱾ ᱚᱠᱟ ᱞᱮᱠᱟ ᱡᱟᱸᱜᱟ ᱥᱟᱵ ᱠᱟᱛᱮ ᱴᱷᱤᱠ᱾ ᱥᱤᱸᱫᱩᱨ ᱪᱟᱞᱟᱜ ᱜᱮ ᱛᱟᱯᱮᱭᱟ? ᱪᱟᱞᱟᱜ ᱜᱮ? ᱦᱮᱸ, ᱥᱤᱸᱫᱩᱨ ᱠᱚ ᱪᱟᱞᱟᱜᱼᱟ᱾ ᱵᱟᱹᱵᱩ ᱱᱚᱛᱮ ᱦᱤᱡᱩᱜ ᱢᱮ᱾